ᱫᱷᱚᱨᱢᱮᱨ ᱵᱷᱤᱛᱛᱤ ᱛᱮᱫᱚ ᱮᱥᱴᱤ ᱥᱟᱨᱴᱤᱯᱷᱤᱠᱮᱴ ᱫᱚ ᱵᱟᱠᱚ ᱮᱢᱟ ᱠᱚᱣᱟ᱾ ᱤᱧ ᱫᱚ ᱱᱚᱣᱟ ᱠᱟᱛᱷᱟᱧ ᱢᱮᱱ ᱞᱮᱫᱟ᱾ ᱠᱤᱱᱛᱩ ᱟᱵᱚᱣᱟᱜ ᱟᱥ ᱥᱮ ᱟᱵᱚᱣᱟᱜ ᱯᱟᱹᱛᱭᱟᱹᱣ ᱢᱮᱱᱟᱜᱼᱟ ᱡᱮ ᱱᱩᱠᱩ ᱡᱟᱦᱟᱸᱭ ᱟᱹᱭᱩᱨᱤᱭᱟᱹ ᱥᱚᱢᱟᱡᱽ ᱵᱟᱧᱪᱟᱣ ᱥᱮ ᱥᱚᱢᱟᱡᱽ ᱞᱟᱦᱟᱱᱛᱤ ᱞᱟᱹᱜᱤᱫ ᱞᱮᱠᱟ ᱵᱚ ᱢᱚᱱᱮᱭᱮᱫ ᱠᱚᱣᱟ, ᱱᱩᱠᱩ ᱫᱚ ᱯᱟᱞᱮᱱ ᱟᱵᱚ ᱥᱚᱢᱟᱡᱽ ᱨᱮᱱ ᱦᱚᱲ ᱠᱚ ᱫᱷᱳᱠᱟ ᱠᱚ ᱮᱢᱟ ᱵᱚᱱ ᱠᱟᱱᱟ, ᱵᱚᱠᱟ ᱵᱟᱸᱫᱚᱨ ᱠᱚ ᱵᱮᱱᱟᱣᱮᱫ ᱵᱚᱱᱟ᱾ ᱥᱟᱱᱟᱢ ᱠᱚ ᱡᱚᱦᱟᱨ, ᱟᱨᱦᱚᱸ ᱱᱚᱣᱟ ᱵᱷᱤᱰᱤᱭᱳ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚᱵᱚ ᱟᱞᱳᱪᱚᱱᱟᱭᱟ ᱥᱟᱢᱟᱡᱤᱠ ᱥᱚᱝᱜᱚᱴᱷᱚᱱ ᱨᱮᱱ ᱟᱹᱭᱩᱨᱤᱭᱟᱹ ᱵᱟᱨᱮᱛᱮ᱾ ᱥᱚᱢᱟᱡᱽ ᱨᱮᱱ ᱥᱟᱸᱜᱮ ᱦᱚᱲ ᱜᱮ ᱯᱟᱞᱮᱱ ᱟᱵᱚ ᱵᱚ ᱟᱥ ᱟᱨ ᱵᱷᱚᱨᱥᱟ ᱵᱚ ᱫᱚᱦᱚ ᱟᱠᱟᱫᱼᱟ, ᱱᱩᱠᱩ ᱥᱟᱢᱟᱡᱤᱠ ᱥᱚᱝᱜᱚᱴᱷᱚᱱ ᱨᱩᱯ ᱛᱮ ᱡᱟᱦᱟᱸᱭ ᱟᱹᱭᱩᱨᱤᱭᱟᱹ ᱥᱮ ᱱᱮᱛᱟ ᱠᱚ ᱠᱟᱹᱢᱤ ᱠᱟᱱ ᱫᱚ, ᱱᱩᱠᱩ ᱜᱮ ᱰᱩᱵᱩᱡᱚᱜ ᱠᱟᱱ ᱥᱟᱶᱛᱟ ᱠᱚ ᱵᱟᱧᱪᱟᱣᱟ ᱥᱮ ᱛᱟᱭᱚᱢᱚᱜ ᱠᱟᱱ ᱥᱟᱶᱛᱟ ᱠᱚ ᱞᱟᱦᱟᱭᱟ᱾ ᱟᱨ ᱚᱱᱟ ᱟᱥ ᱛᱮᱜᱮ ᱯᱟᱞᱮᱱ ᱥᱟᱸᱜᱮ ᱦᱚᱲ ᱱᱚᱝᱠᱟᱱ ᱟᱹᱭᱩᱨᱤᱭᱟᱹ ᱟᱵᱚ ᱵᱚ ᱯᱟᱸᱡᱟ ᱟᱠᱟᱫ ᱠᱚᱣᱟ᱾ ᱛᱚ ᱢᱮᱱᱠᱷᱟᱱ ᱱᱤᱱᱟᱹᱜ ᱦᱟᱦᱟᱲᱟᱜ ᱵᱩᱡᱩᱜ ᱠᱟᱱᱟ ᱛᱤᱦᱤᱧ ᱱᱩᱠᱩ ᱟᱹᱭᱩᱨᱤᱭᱟᱹ ᱠᱚᱣᱟᱜ ᱵᱤᱪᱟᱹᱨ ᱫᱷᱟᱨᱟ ᱧᱮᱞᱛᱮ, ᱪᱮᱫ ᱞᱮᱠᱟᱨᱮ, ᱪᱮᱫ ᱞᱮᱠᱟᱱ ᱟᱥ ᱟᱛᱮᱫ ᱱᱩᱠᱩ ᱟᱵᱚ ᱥᱚᱢᱟᱡᱽ ᱨᱮᱱ ᱥᱟᱸᱜᱮ ᱦᱚᱲ ᱵᱚ ᱯᱟᱸᱡᱟ ᱟᱠᱟᱫ ᱠᱚᱣᱟ᱾ ᱟᱹᱰᱤ ᱦᱟᱦᱟᱲᱟᱜ ᱜᱮ ᱟᱹᱭᱠᱟᱹᱣᱟᱹᱜ ᱠᱟᱱᱟ ᱱᱩᱠᱩᱣᱟᱜ ᱵᱤᱪᱟᱹᱨ ᱫᱷᱟᱨᱟ, ᱱᱩᱠᱩᱣᱟᱜ ᱪᱤᱱᱛᱟᱹ ᱫᱷᱟᱨᱟ, ᱥᱮ ᱱᱩᱠᱩᱣᱟᱜ ᱚᱠᱟ ᱠᱷᱮᱞ ᱠᱟᱱ ᱛᱟᱠᱚᱣᱟ, ᱱᱩᱠᱩ ᱟᱹᱭᱩᱨᱤᱭᱟᱹ ᱠᱚᱣᱟᱜ ᱟᱵᱚ ᱥᱚᱢᱟᱡᱽ ᱨᱮᱱ ᱦᱚᱲ ᱠᱚ ᱦᱟᱱᱛᱮ ᱱᱟᱛᱮ ᱨᱮᱱᱟᱜ ᱟᱨ ᱥᱚᱢᱟᱡᱽ ᱨᱮᱱ ᱦᱚᱲ ᱠᱚ ᱫᱮᱠᱷᱟᱣ ᱠᱟᱛᱮᱫ ᱟᱠᱚᱣᱟᱜ ᱢᱩᱱᱟᱯᱷᱟ᱾ ᱛᱚ ᱱᱚᱣᱟ ᱠᱤ ᱟᱵᱚ ᱥᱚᱢᱟᱡᱽ ᱨᱮᱱ ᱦᱚᱲ ᱵᱟᱵᱚ ᱵᱤᱪᱟᱹᱨ ᱧᱟᱢ ᱠᱟᱱᱟ ᱥᱮ ᱵᱟᱵᱚ ᱵᱤᱪᱟᱹᱨᱮᱫ ᱠᱟᱱᱟ? ᱟᱹᱰᱤ ᱦᱟᱦᱟᱲᱟᱜ ᱟᱹᱭᱠᱟᱹᱣᱚᱜ ᱠᱟᱱᱟ ᱛᱮᱦᱮᱧᱟᱜ ᱫᱤᱱ ᱨᱮ᱾ ᱛᱚ ᱫᱮᱞᱟᱝ ᱱᱩᱠᱩ ᱜᱚᱢᱠᱮ ᱠᱚᱵᱚ ᱧᱮᱞ ᱩᱨᱩᱢ ᱠᱚᱣᱟ ᱟᱨ ᱱᱩᱠᱩᱣᱟᱜ ᱪᱮᱫ ᱠᱟᱱᱟ ᱵᱤᱪᱟᱹᱨ ᱫᱷᱟᱨᱟ, ᱱᱚᱣᱟ ᱦᱚᱸ ᱟᱵᱚ ᱠᱷᱩᱞᱟᱹᱢ ᱠᱷᱩᱞᱤ ᱵᱚ ᱨᱚᱯᱚᱲᱟ᱾ ᱛᱚ ᱪᱚᱞᱚᱝ, ᱱᱩᱭ ᱜᱚᱢᱠᱮ ᱡᱟᱦᱟᱸᱭ ᱵᱚ ᱧᱮᱞᱮ ᱠᱟᱱᱟ, ᱱᱩᱭ ᱫᱚ ᱟᱹᱫᱤᱵᱟᱹᱥᱤ ᱠᱚᱞᱭᱟᱱ ᱥᱚᱢᱤᱛᱤ ᱨᱮᱱ ᱢᱤᱫᱴᱤᱡ ᱥᱚᱠᱨᱤᱭᱚ ᱱᱮᱛᱟ ᱠᱟᱱᱟᱭ, ᱢᱤᱛᱟᱱ ᱴᱩᱰᱩ ᱜᱚᱢᱠᱮ᱾ ᱛᱚ ᱱᱩᱭ ᱜᱚᱢᱠᱮ ᱜᱮ ᱠᱤᱪᱷᱩ ᱫᱤᱱ ᱢᱟᱲᱟᱝ ᱢᱤᱫᱴᱟᱝ ᱥᱳᱥᱟᱞ ᱢᱤᱰᱤᱭᱟ ᱨᱮ ᱟᱡ ᱮ ᱯᱳᱥᱴ ᱞᱮᱜᱼᱟᱭ, "কনভার্টেড আদিবাসী নিয়ে বিতর্ক আলোচনা হতেই পারে, এটা অন্য বিষয়। তবে মনে রাখবেন, ধর্মের উপর ভিত্তি করে এসটি সার্টিফিকেট দেওয়া হয় না।" ᱛᱚ ᱱᱚᱣᱟ ᱟᱯᱮ ᱯᱮ ᱧᱮᱞ ᱫᱟᱲᱮᱭᱟᱜ ᱠᱟᱱᱟ, ᱱᱩᱭ ᱜᱚᱢᱠᱮ ᱪᱮᱫ ᱠᱟᱛᱷᱟᱭ ᱞᱟᱹᱭ ᱦᱚᱪᱚ ᱠᱮᱜᱼᱟ᱾ ᱡᱮ ᱠᱚᱱᱵᱷᱟᱨᱴ ᱡᱟᱦᱟᱸᱭ ᱟᱹᱫᱤᱵᱟᱹᱥᱤ ᱠᱚ, ᱱᱩᱠᱩ ᱪᱮᱛᱟᱱ ᱨᱮ ᱟᱭᱢᱟ ᱞᱮᱠᱟᱱ ᱜᱟᱞᱚᱪ ᱵᱤᱪᱟᱹᱨ ᱦᱩᱭ ᱫᱟᱲᱮᱭᱟᱜ ᱜᱮᱭᱟ, ᱛᱚᱨᱠᱚ ᱵᱤᱛᱚᱨᱠᱚ ᱦᱩᱭ ᱫᱟᱲᱮᱭᱟᱜ ᱜᱮᱭᱟ᱾ ᱛᱚᱵᱮ ᱮᱸᱰᱮᱠᱷᱟᱱ ᱱᱚᱣᱟ ᱫᱚ ᱮᱴᱟᱜ ᱢᱮᱴᱟᱨ ᱠᱟᱱᱟ᱾ ᱟᱯᱮ ᱩᱭᱦᱟᱹᱨ ᱫᱚᱨᱠᱟᱨ ᱠᱟᱱᱟ ᱥᱮ ᱵᱤᱪᱟᱹᱨᱚᱜ ᱫᱚᱨᱠᱟᱨ ᱠᱟᱱᱟ᱾ ᱫᱷᱚᱨᱚᱢ ᱤᱫᱤ ᱠᱟᱛᱮ ᱫᱚ ᱥᱮ ᱫᱷᱚᱨᱚᱢ ᱪᱮᱛᱟᱱ ᱛᱮᱫᱚ ST certificate ᱫᱚ ᱵᱟᱝ ᱵᱮᱱᱟᱜᱼᱟ᱾ ᱛᱚ ᱯᱳᱭᱞᱳ ᱨᱮ ᱱᱩᱭ ᱢᱤᱛᱟᱱ ᱴᱩᱰᱩ ᱜᱚᱢᱠᱮ ᱟᱹᱰᱤᱧ ᱥᱟᱨᱦᱟᱣᱮᱭᱟ, ᱪᱮᱫᱟᱜ ᱥᱮ ᱥᱳᱥᱟᱞ ᱢᱤᱰᱤᱭᱟ ᱛᱟᱞᱟᱛᱮ ᱥᱚᱢᱟᱡᱽ ᱨᱮᱱ ᱦᱚᱲ ᱠᱚ ᱟᱵᱚ ᱢᱤᱫᱴᱤᱡ ᱵᱟᱨᱛᱟᱭ ᱮᱢᱟᱫ ᱵᱚᱱᱟ᱾ ᱟᱹᱫᱤᱵᱟᱹᱥᱤ ᱥᱚᱢᱟᱡᱽ ᱢᱟ ᱦᱮᱸ ᱜᱮ, ᱮᱴᱟᱜ ᱥᱚᱢᱟᱡᱽ ᱦᱚᱸᱠᱚ ᱵᱟᱰᱟᱭ ᱫᱟᱲᱮᱭᱟᱫᱟ, ᱢᱮᱱᱫᱚ ᱵᱟᱝᱞᱟ ᱵᱷᱟᱥᱟᱵᱷᱟᱥᱤᱭᱟᱱ ᱵᱩᱡᱟᱱ ᱦᱚᱲ ᱠᱚ᱾ ᱪᱮᱫᱟᱜ ᱥᱮ ᱱᱚᱣᱟ ᱯᱳᱥᱴ ᱢᱟ ᱵᱟᱝᱞᱟ ᱛᱮᱜᱮᱭ ᱯᱳᱥᱴ ᱠᱟᱫᱟ᱾ ᱟᱨ ᱱᱚᱣᱟ ᱛᱮ ᱟᱵᱚ ᱵᱚ ᱥᱟᱨᱦᱟᱣᱮ ᱠᱟᱱᱟ ᱡᱮ ᱱᱚᱣᱟ ᱫᱚ ᱥᱟᱹᱨᱤ ᱠᱟᱛᱷᱟ ᱠᱟᱱᱟ᱾ ᱫᱷᱚᱨᱚᱢ ᱪᱮᱛᱟᱱ ᱛᱮᱫᱚ ᱥᱮ ᱫᱷᱚᱨᱚᱢ ᱤᱫᱤ ᱠᱟᱛᱮ ᱫᱚ ᱟᱵᱚ ST certificate, schedule tribe certificate ᱫᱚ ᱵᱟᱝ ᱵᱚᱱ ᱧᱟᱢ ᱟᱠᱟᱫᱼᱟ᱾ ᱟᱵᱚ ᱫᱚᱵᱚ ᱧᱟᱢ ᱟᱠᱟᱫᱼᱟ ᱡᱮ ᱱᱚᱣᱟ ᱫᱤᱥᱚᱢ ᱨᱮᱱ ᱢᱟᱨᱮ ᱵᱩᱱᱤᱭᱟᱹᱫᱤ ᱦᱚᱲ ᱠᱟᱱᱟ ᱵᱚ, ᱟᱨ ᱱᱚᱣᱟ ᱫᱤᱥᱚᱢ ᱨᱮ ᱮᱴᱟᱜ ᱡᱟᱹᱛᱤ ᱠᱷᱚᱱᱟᱜ ᱡᱟᱦᱟᱸᱭ ᱫᱚ ᱱᱚᱣᱟ ᱫᱤᱥᱚᱢ ᱠᱚ ᱦᱮᱡ ᱟᱠᱟᱱᱟ, ᱩᱱᱠᱩ ᱡᱟᱹᱛᱤ ᱠᱷᱚᱱᱟᱜ ᱦᱚᱸ ᱟᱵᱚ ᱟᱹᱰᱤ ᱱᱟᱪᱟᱨ, ᱟᱹᱰᱤ ᱨᱮᱸᱜᱮᱡ, ᱟᱵᱚᱣᱟᱜ ᱥᱚᱢᱟᱡᱽ ᱟᱹᱰᱤ ᱛᱟᱭᱚᱢ ᱨᱮ᱾ ᱛᱚ ᱟᱵᱚᱣᱟᱜ ᱥᱚᱢᱟᱡᱽ ᱥᱮ ᱟᱵᱚ ᱟᱹᱫᱤᱵᱟᱹᱥᱤ ᱠᱚ ᱮᱴᱟᱜ ᱡᱟᱹᱛᱤ ᱠᱚ ᱥᱟᱞᱟᱜ ᱚᱨ ᱨᱟᱠᱟᱵ ᱞᱟᱹᱜᱤᱫ ᱟᱵᱚ ᱢᱤᱫᱴᱟᱝ ᱥᱮᱰᱩᱞ ᱴᱨᱟᱭᱤᱵᱽ ᱦᱤᱥᱟᱹᱵ ᱛᱮ ᱥᱚᱝᱵᱤᱫᱷᱟᱱ ᱟᱫᱷᱟᱨ ᱛᱮ ᱟᱵᱚ ᱠᱚ ᱚᱫᱷᱤᱠᱟᱨ ᱠᱚ ᱮᱢᱟᱜ ᱵᱚᱱᱟ, ᱡᱮ ᱱᱩᱠᱩ ᱥᱚᱢᱟᱡᱽ ᱦᱚᱸ ᱛᱟᱭᱚᱢ ᱟᱠᱟᱱ ᱥᱚᱢᱟᱡᱽ, ᱱᱟᱪᱟᱨ ᱟᱠᱟᱱ ᱥᱚᱢᱟᱡᱽ, ᱱᱩᱠᱩ ᱮᱴᱟᱜ ᱡᱟᱹᱛᱤ ᱠᱚ ᱞᱮᱠᱟ ᱠᱚ ᱞᱟᱦᱟ ᱫᱟᱲᱮᱭᱟᱜ ᱢᱟ᱾ ᱱᱚᱣᱟ ᱞᱟᱹᱜᱤᱫ ᱢᱤᱫᱴᱤᱡ ᱥᱯᱮᱥᱟᱞ ᱟᱵᱚ ᱞᱟᱹᱜᱤᱫ ᱢᱤᱫᱴᱤᱡ ᱥᱚᱨᱠᱟᱨ ᱯᱟᱦᱴᱟ ᱥᱮᱫ ᱠᱷᱚᱱᱟᱜ ᱥᱚᱝᱵᱤᱫᱷᱟᱱ ᱟᱫᱷᱟᱨ ᱛᱮ ᱨᱟᱠᱟᱵᱚᱜ ᱞᱟᱹᱜᱤᱫ ᱢᱤᱫᱴᱤᱡ ᱥᱤᱲᱤ ᱠᱚ ᱮᱢᱟᱫ ᱵᱚᱱᱟ᱾ ᱛᱚ ᱱᱚᱣᱟ ᱫᱚ ᱫᱷᱚᱨᱚᱢ ᱧᱮᱞ ᱠᱟᱛᱮ ᱫᱚ ᱵᱟᱝ ᱜᱮ, ᱮᱠᱫᱚᱢ ᱱᱚᱣᱟ ᱢᱤᱛᱟᱱ ᱴᱩᱰᱩ ᱜᱚᱢᱠᱮ ᱱᱚᱣᱟ ᱥᱟᱹᱨᱤ ᱠᱟᱛᱷᱟᱭ ᱞᱟᱹᱭ ᱠᱟᱜᱼᱟ᱾ ᱛᱚ ᱱᱤᱱᱟᱹᱜ ᱜᱮᱵᱚ ᱢᱮᱱᱟ ᱡᱮ ᱱᱩᱭ ᱢᱤᱛᱟᱱ ᱴᱩᱰᱩ ᱜᱚᱢᱠᱮ ᱟᱡ ᱱᱚᱣᱟ ᱡᱚᱭ ᱯᱳᱥᱴ ᱠᱮᱫᱟ ᱥᱳᱥᱟᱞ ᱢᱤᱰᱤᱭᱟ ᱛᱟᱞᱟᱛᱮ᱾ ᱢᱮᱱᱠᱷᱟᱱ ᱥᱟᱸᱜᱮ ᱦᱚᱲ, ᱥᱚᱢᱟᱡᱽ ᱨᱮᱱ ᱦᱚᱲ ᱪᱮᱫ ᱵᱚ ᱵᱤᱪᱟᱹᱨᱚᱜ ᱠᱟᱱᱟ, ᱪᱮᱫ ᱵᱚ ᱦᱩᱫᱤᱥᱚᱜ ᱠᱟᱱᱟ? ᱛᱤᱦᱤᱧ ᱢᱮᱛᱟᱱ ᱴᱩᱰᱩ ᱦᱚᱸ ᱜᱚᱢᱠᱮ ᱯᱟᱞᱮᱱ ᱵᱟᱭ ᱦᱩᱫᱤᱥ ᱫᱟᱲᱮᱭᱟᱫᱟ ᱡᱮ ᱱᱚᱝᱠᱟᱱᱟᱜ ᱠᱟᱛᱷᱟ ᱥᱚᱢᱟᱡᱽ ᱛᱟᱞᱟᱨᱮ, ᱥᱳᱥᱟᱞ ᱢᱤᱰᱤᱭᱟ ᱛᱟᱞᱟᱨᱮ ᱡᱩᱫᱤᱧ ᱵᱷᱟᱭᱨᱟᱞ ᱠᱟᱜᱼᱟ, ᱮᱸᱰᱮᱠᱷᱟᱱ ᱥᱚᱢᱟᱡᱽ ᱨᱮᱱ ᱦᱚᱲ ᱪᱮᱫ ᱠᱚ ᱵᱩᱡᱟ? ᱩᱱᱠᱩ ᱴᱷᱮᱱ ᱢᱟ ᱫᱷᱚᱨᱢᱟᱱᱛᱚᱨᱤᱛᱚ ᱢᱟ ᱯᱩᱨᱟᱹ ᱟᱞᱜᱟ ᱜᱮᱭᱟ᱾ ᱮᱢᱱᱤ ᱛᱮᱜᱮ ᱟᱵᱚᱨᱮᱱ ᱟᱹᱫᱤᱵᱟᱹᱥᱤ ᱠᱚ ᱢᱩᱥᱞᱤᱢ ᱨᱮ, ᱠᱷᱨᱤᱥᱴᱟᱱ ᱨᱮ ᱟᱨ ᱦᱤᱱᱫᱩ ᱨᱮ ᱥᱮ ᱮᱴᱟᱜ ᱫᱷᱚᱨᱚᱢ ᱨᱮᱦᱚᱸ ᱟᱵᱚᱨᱮᱱ ᱦᱚᱲ ᱠᱚ ᱞᱟᱜᱟᱛᱟᱨ ᱫᱤᱱᱟᱹᱢ ᱫᱤᱱ ᱠᱚ ᱫᱷᱚᱨᱢᱟᱱᱛᱚᱨᱤᱛᱚᱜ ᱠᱟᱱᱟ᱾ ᱛᱚ ᱫᱤᱱ ᱜᱮ ᱡᱩᱫᱤ ᱟᱵᱚ ᱟᱹᱫᱤᱵᱟᱹᱥᱤ ᱦᱚᱲ ᱵᱚ ᱫᱷᱚᱨᱢᱟᱱᱛᱚᱨᱤᱛᱚᱜᱼᱟ, ᱱᱚᱣᱟ ᱟᱹᱫᱤᱵᱟᱹᱥᱤ ᱥᱚᱢᱟᱡᱽ ᱨᱮᱱ ᱦᱚᱲ ᱠᱚ ᱛᱟᱦᱮᱱᱟᱵᱚ? ᱱᱚᱣᱟ ᱠᱟᱛᱷᱟ ᱫᱤᱥᱚᱢ ᱦᱚᱲ ᱵᱤᱪᱟᱹᱨᱚᱜ ᱫᱚᱨᱠᱟᱨ ᱠᱟᱱᱟ᱾ ᱱᱩᱭ ᱢᱤᱛᱟᱱ ᱴᱩᱰᱩ ᱜᱚᱢᱠᱮ ᱦᱚᱸ ᱵᱤᱪᱟᱹᱨᱚᱜ ᱫᱚᱨᱠᱟᱨ ᱠᱟᱱᱟ ᱡᱮ ᱱᱚᱣᱟ ᱢᱟ ᱥᱚᱢᱟᱡᱽ ᱨᱮᱱ ᱦᱚᱲ ᱢᱤᱫ ᱞᱮᱠᱟ ᱥᱟᱢᱟᱡᱤᱠ ᱥᱚᱝᱜᱚᱴᱷᱚᱱ ᱨᱮᱱ ᱟᱹᱭᱩᱨᱤᱭᱟᱹ ᱦᱤᱥᱟᱹᱵ ᱛᱮ ᱟᱢ ᱯᱩᱨᱟᱹ ᱢᱤᱫᱴᱟᱝ ᱳᱯᱮᱱ ᱯᱟᱨᱢᱤᱥᱚᱱ ᱮᱢ ᱮᱢᱟᱫ ᱠᱚ ᱞᱮᱠᱟ ᱠᱚ ᱟᱹᱭᱠᱟᱹᱣᱟ ᱡᱮ ᱜᱚᱢᱠᱮᱭ ᱞᱟᱹᱭ ᱠᱮᱜᱼᱟ, ᱫᱷᱚᱨᱚᱢ ᱪᱮᱛᱟᱱ ᱛᱮᱫᱚ ST certificate ᱫᱚ ᱵᱟᱭ ᱵᱮᱱᱟᱜᱼᱟ᱾ ᱮᱸᱰᱮᱠᱷᱟᱱ ᱡᱟᱦᱟᱸᱭ ᱡᱟᱦᱟᱱᱟᱜ ᱫᱷᱚᱨᱚᱢ ᱨᱮᱜᱮ ᱠᱚ ᱟᱯᱱᱟᱨᱟ, ᱟᱨ ᱱᱚᱛᱮ ᱟᱹᱫᱤᱵᱟᱹᱥᱤᱭᱟᱜ, ᱟᱹᱫᱤᱵᱟᱹᱥᱤ ᱥᱚᱢᱟᱡᱽ ᱨᱮᱱᱟᱜ ᱞᱚᱜ ᱠᱟᱱ ᱴᱷᱩᱜ ᱠᱟᱱ ᱩᱱᱠᱩ ᱫᱚ ᱵᱟᱠᱚ ᱧᱮᱞᱟ᱾ ᱚᱱᱞᱤ ᱯᱷᱚᱨ ᱨᱤᱡᱟᱨᱵᱷᱮᱥᱚᱱ ᱨᱮᱱᱟᱜ ᱥᱩᱵᱤᱫᱷᱟ ᱛᱮᱫ ᱠᱚ ᱡᱚᱢᱟ᱾ ᱢᱮᱱᱠᱷᱟᱱ ᱟᱹᱫᱤᱵᱟᱹᱥᱤᱭᱟᱜ ᱚᱥᱛᱤᱛᱛᱚ, ᱡᱟᱦᱟᱸ ᱵᱚ ᱞᱟᱹᱭᱮᱫ ᱫᱚ ᱟᱹᱫᱤᱵᱟᱹᱥᱤᱭᱟᱜ ᱡᱟᱦᱟᱸ ᱠᱨᱟᱭᱴᱮᱨᱤᱭᱟ ᱠᱟᱱᱟ, ᱱᱚᱣᱟ ᱫᱤᱥᱚᱢ ᱨᱮᱱ ᱦᱚᱲ ᱠᱚ ᱵᱷᱟᱨᱚᱛ ᱥᱚᱨᱠᱟᱨ ᱩᱱ ᱚᱠᱛᱚ ᱨᱮ ᱥᱮ ᱥᱚᱝᱵᱤᱫᱷᱟᱱ ᱡᱟᱦᱟᱸᱭ ᱠᱚ ᱨᱚᱪᱚᱱᱟ ᱟᱠᱟᱫᱼᱟ, ᱩᱱᱠᱩ ᱥᱚᱝᱵᱤᱫᱷᱟᱱ ᱨᱚᱪᱚᱱᱟᱠᱟᱨᱤ ᱠᱚ ᱯᱟᱞᱮᱱ ᱠᱚ ᱧᱮᱞ ᱞᱮᱫ ᱵᱚᱱᱟ ᱡᱮ ᱵᱷᱟᱨᱚᱛ ᱫᱤᱥᱚᱢ ᱨᱮᱱ ᱟᱹᱫᱤᱵᱟᱹᱥᱤ ᱫᱚ ᱯᱨᱟᱠᱨᱤᱛᱤᱠ ᱵᱚᱸᱜᱟ ᱵᱩᱨᱩ ᱦᱚᱲ ᱠᱟᱱᱟ ᱠᱚ, ᱱᱩᱠᱩᱣᱟᱜ ᱞᱟᱹᱭ ᱞᱟᱠᱪᱟᱨ ᱵᱷᱮᱜᱟᱨ ᱜᱮᱭᱟ, ᱱᱩᱠᱩᱣᱟᱜ ᱥᱟᱝᱥᱠᱨᱤᱛᱤᱠ ᱵᱷᱮᱜᱟᱨ ᱜᱮᱭᱟ, ᱱᱩᱠᱩᱣᱟᱜ ᱛᱟᱦᱮᱱ ᱨᱮᱱᱟᱜ ᱟᱞᱟᱜᱽ ᱢᱮᱱᱟᱜᱼᱟ, ᱵᱷᱟᱥᱟ ᱵᱷᱮᱜᱟᱨ ᱜᱮᱭᱟ᱾ ᱟᱹᱰᱤ ᱞᱮᱠᱟᱛᱮ ᱟᱵᱚ ᱵᱷᱟᱨᱚᱛ ᱨᱮᱱ ᱢᱟᱨᱮ ᱵᱩᱱᱤᱭᱟᱹᱫᱤ ᱦᱚᱲ ᱠᱚ ᱧᱮᱞ ᱴᱷᱟᱹᱣᱠᱟᱹ ᱠᱮᱫ ᱵᱚᱱᱟ ᱡᱮ ᱱᱩᱠᱩ ᱫᱚ ᱢᱤᱫ ᱠᱮᱴᱟᱜᱚᱨᱤ ᱨᱮᱱ ᱦᱚᱲ ᱠᱟᱱᱟ ᱠᱚ᱾ ᱱᱚᱣᱟ ᱫᱤᱥᱚᱢ ᱨᱮᱱ ᱡᱟᱦᱟᱸᱭ ᱢᱟᱨᱮ ᱵᱩᱱᱤᱭᱟᱹᱫᱤ ᱠᱟᱱᱟ ᱠᱚ, ᱱᱩᱠᱩ ᱫᱚ ᱢᱤᱫ ᱠᱮᱴᱟᱜᱚᱨᱤ, ᱢᱤᱫ ᱞᱟᱭᱤᱱ ᱦᱚᱲ ᱠᱟᱱᱟ ᱠᱚ᱾ ᱟᱨ ᱚᱱᱟ ᱞᱟᱹᱜᱤᱫ ᱜᱮ ᱟᱵᱚ ᱥᱮᱯᱟᱨᱮᱴ ᱢᱤᱫᱴᱮᱡ ᱥᱤᱰᱩᱞ ᱴᱨᱟᱭᱤᱵᱽ ᱦᱤᱥᱟᱹᱵ ᱛᱮ ᱥᱚᱝᱵᱤᱫᱷᱟᱱ ᱨᱮ ᱢᱤᱫᱴᱟᱝ ᱥᱚᱝᱨᱚᱠᱷᱚᱱ ᱠᱚ ᱮᱢᱟᱫ ᱵᱚᱱᱟ, ᱡᱟᱦᱟᱸ ᱫᱚ ᱟᱨᱚ ᱥᱚᱝᱨᱚᱠᱷᱚᱱ ᱢᱮᱱᱟᱜᱼᱟ, SC OBC ᱥᱚᱝᱨᱚᱠᱷᱚᱱ ᱢᱮᱱᱟᱜᱼᱟ᱾ ᱢᱮᱱᱠᱷᱟᱱ ᱚᱱᱟ ᱨᱮᱫᱚ ᱪᱮᱫᱟᱜ ᱵᱟᱝ ᱠᱚ ᱢᱮᱥᱟ ᱞᱮᱫ ᱵᱚᱱᱟ? ᱟᱵᱚ ᱛᱚ ᱵᱷᱮᱜᱟᱨ ᱨᱮᱠᱚ ᱫᱚᱦᱚ ᱠᱟᱫ ᱵᱚᱱᱟ᱾ ᱠᱟᱨᱚᱱ ᱫᱚ ᱱᱚᱣᱟ ᱜᱮ, ᱟᱵᱚ ᱟᱹᱫᱤᱵᱟᱹᱥᱤ ᱠᱚ ᱢᱤᱫ ᱠᱮᱴᱟᱜᱚᱨᱤ ᱨᱮᱱ, ᱢᱤᱫ ᱞᱟᱭᱤᱱ ᱨᱮᱱ ᱦᱚᱲ ᱠᱟᱨᱚᱱ ᱛᱮ ᱢᱤᱫ ᱴᱷᱮᱡ ᱟᱵᱚ ᱥᱚᱝᱨᱚᱠᱷᱚᱱ ᱠᱚ ᱮᱢᱟᱫ ᱵᱚᱱᱟ᱾ ᱛᱚ ᱱᱚᱜᱼᱚᱭ ᱡᱮ ᱚᱱᱟ ᱟᱹᱫᱤᱵᱟᱹᱥᱤᱭᱟᱜ ᱠᱮᱴᱟᱜᱚᱨᱤ ᱟᱵᱚ ᱵᱚ ᱞᱟᱹᱭᱮᱫ ᱠᱟᱱᱟ, ᱦᱟᱥᱟ ᱛᱟᱢ, ᱵᱷᱟᱥᱟ ᱛᱟᱢ, ᱫᱷᱚᱨᱚᱢ ᱛᱟᱢ, ᱛᱚ ᱱᱚᱣᱟ ᱠᱚᱜᱮ ᱡᱩᱫᱤ ᱟᱢ ᱢᱟᱞᱚᱴ ᱛᱟᱢᱟᱢ, ᱮᱸᱰᱮᱠᱷᱟᱱ ᱱᱚᱣᱟ ᱫᱤᱥᱚᱢ ᱨᱮ ᱟᱹᱫᱤᱵᱟᱹᱥᱤ ᱠᱟᱱᱟᱢ ᱢᱮᱱᱛᱮᱢ ᱞᱮᱠᱷᱟ ᱫᱟᱲᱮᱭᱟᱜᱼᱟ? ᱟᱹᱫᱤᱵᱟᱹᱥᱤ ᱠᱟᱱᱟᱢ ᱢᱮᱱᱛᱮᱢ ᱯᱩᱨᱩᱵ ᱫᱟᱲᱮᱭᱟᱜᱼᱟ? ᱯᱨᱚᱢᱟᱱ ᱫᱟᱲᱮᱭᱟᱜᱼᱟ? ᱡᱟᱦᱟᱸᱭ ᱟᱹᱫᱤᱵᱟᱹᱥᱤ ᱠᱷᱨᱤᱥᱴᱟᱱᱚᱜ ᱠᱟᱱᱟ, ᱛᱚ ᱩᱱᱤ ᱠᱷᱨᱤᱥᱴᱟᱱ ᱥᱮ ᱠᱷᱨᱤᱥᱴᱟᱱ ᱡᱟᱹᱛᱤ ᱟᱹᱫᱤᱵᱟᱹᱥᱤ ᱠᱟᱱᱟ ᱠᱚ, ᱥᱮᱰᱩᱞ ᱴᱨᱟᱭᱤᱵᱽ ᱠᱟᱱᱟ ᱠᱚ? ᱟᱹᱫᱤᱵᱟᱹᱥᱤ ᱢᱚᱛᱞᱚᱵ ᱫᱚ ᱥᱮᱰᱩᱞ ᱴᱨᱟᱭᱤᱵᱽ᱾ ᱱᱤᱭᱟᱹ ᱜᱮ ᱱᱤᱛ ᱦᱟᱹᱵᱤᱡ ᱵᱷᱟᱨᱚᱛ ᱥᱚᱨᱠᱟᱨ ᱥᱮ ᱥᱚᱝᱵᱤᱫᱷᱟᱱ ᱟᱫᱷᱟᱨ ᱛᱮ ᱟᱵᱚ ᱵᱚ ᱵᱟᱰᱟᱭ ᱫᱟᱲᱮᱭᱟᱜ ᱠᱟᱱᱟ, ᱡᱟᱦᱟᱸᱭ ᱜᱮ ᱥᱮᱰᱩᱞ ᱴᱨᱟᱭᱤᱵᱽ, ᱩᱱᱠᱩ ᱜᱮ ᱟᱹᱫᱤᱵᱟᱹᱥᱤ᱾ ᱛᱚ ᱛᱮᱦᱮᱧ ᱡᱩᱫᱤ ᱠᱷᱨᱤᱥᱴᱟᱱᱮ ᱟᱹᱫᱤᱵᱟᱹᱥᱤᱜ ᱟᱭ, ᱮᱸᱰᱮᱠᱷᱟᱱ ᱪᱮᱫ ᱢᱩᱥᱞᱤᱢ ᱦᱚᱸᱭ ᱟᱹᱫᱤᱵᱟᱹᱥᱤᱜᱼᱟ, ᱦᱤᱱᱫᱩ ᱦᱚᱸᱭ ᱟᱹᱫᱤᱵᱟᱹᱥᱤᱜᱼᱟ? ᱛᱟᱦᱞᱮ ᱢᱤᱫ ᱞᱮᱠᱟ ᱡᱚᱛᱚ ᱜᱮᱠᱚ ᱟᱹᱫᱤᱵᱟᱹᱥᱤ ᱪᱟᱵᱟᱜᱼᱟ᱾ ᱱᱚᱝᱠᱟ ᱦᱩᱭ ᱫᱟᱲᱮᱭᱟᱜᱼᱟ ᱪᱮ? ᱵᱟᱭ ᱦᱩᱭ ᱫᱟᱲᱮᱭᱟᱜᱼᱟ᱾ ᱢᱮᱱ ᱫᱚ ᱱᱚᱣᱟ ᱠᱟᱱᱟ ᱡᱮ ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚᱣᱟᱜ ᱟᱠᱚᱣᱟᱜ ᱠᱨᱟᱭᱴᱮᱨᱤᱭᱟ ᱡᱩᱫᱤ ᱠᱚ ᱪᱟᱵᱟ ᱠᱮᱫᱟ, ᱟᱠᱚᱣᱟᱜ ᱫᱷᱚᱨᱚᱢ ᱠᱚ ᱢᱟᱞᱚᱴ ᱠᱮᱜᱼᱟ, ᱵᱷᱟᱥᱟ ᱠᱚ ᱢᱟᱞᱚᱴ ᱠᱮᱜᱼᱟ, ᱟᱠᱚᱣᱟᱜ ᱞᱟᱹᱭᱼᱞᱟᱠᱪᱟᱨ, ᱥᱟᱝᱥᱠᱨᱤᱛᱤᱠ ᱠᱚ ᱢᱟᱞᱚᱴ ᱠᱮᱜᱼᱟ, ᱮᱸᱰᱮᱠᱷᱟᱱ ᱟᱹᱫᱤᱵᱟᱹᱥᱤᱭᱟᱜ ᱡᱟᱦᱟᱸ ᱩᱯᱨᱩᱢ ᱠᱟᱱᱟ, ᱟᱭᱰᱮᱱᱴᱤᱴᱤ ᱞᱮᱠᱟᱛᱮ ᱵᱚ ᱢᱚᱱᱮ ᱠᱟᱱᱟ, ᱱᱚᱣᱟ ᱢᱟᱞᱚᱴ ᱞᱮᱱᱠᱷᱟᱱ ᱯᱟᱞᱮᱱ ᱟᱹᱫᱤᱵᱟᱹᱥᱤ ᱫᱚ ᱵᱟᱵᱚ ᱛᱟᱦᱮᱱᱟ᱾ ᱱᱤᱛ ᱨᱮᱜᱮ ᱵᱷᱟᱨᱚᱛ ᱨᱮᱱ ᱟᱭᱢᱟ ᱪᱷᱟᱹᱛᱤᱠ ᱡᱟᱹᱛᱤ ᱠᱚ MLA, MP ᱟᱨ ᱥᱚᱨᱠᱟᱨ ᱠᱚᱠᱚ ᱢᱮᱱᱫᱟ, ᱵᱷᱟᱨᱚᱛ ᱨᱮᱫᱚ ᱟᱹᱫᱤᱵᱟᱹᱥᱤ ᱵᱟᱹᱱᱩᱜ ᱠᱚᱣᱟ᱾ ᱛᱚ ᱱᱩᱠᱩ ᱢᱟᱠᱚ ᱠᱳᱥᱤᱥᱮᱫ ᱠᱟᱱᱟ ᱡᱮ ᱵᱷᱟᱨᱚᱛ ᱨᱮ ᱟᱹᱫᱤᱵᱟᱹᱥᱤ ᱵᱤᱞᱩᱯᱛᱚ ᱨᱮᱱᱟᱜ᱾ ᱟᱨ ᱛᱤᱦᱤᱧ ᱟᱵᱚ ᱱᱩᱜᱼᱩ ᱱᱚᱝᱠᱟᱱ ᱜᱚᱢᱠᱮ ᱠᱚ ᱟᱵᱚ ᱥᱚᱢᱟᱡᱽ ᱨᱮᱱ ᱦᱚᱲ ᱪᱮᱛᱟᱱ ᱱᱚᱝᱠᱟᱱᱟᱜ ᱢᱮᱥᱮᱡᱽ ᱠᱚ ᱮᱢᱮᱜᱼᱟ, ᱡᱟᱦᱟᱸᱭ ᱫᱚ ᱡᱟ ᱢᱟᱱ ᱛᱟ ᱟᱯᱱᱟᱨᱟᱜ ᱥᱚᱢᱟᱡᱽ ᱵᱟᱹᱜᱤ ᱠᱟᱛᱮ ᱠᱚ ᱫᱟᱹᱲ ᱡᱚᱝᱚᱜᱼᱟ᱾ ᱠᱟᱨᱚᱱ ᱩᱱᱠᱩ ᱦᱚᱲ ᱴᱷᱮᱱ ᱱᱤᱱᱟᱹᱜ ᱜᱮ ᱦᱩᱫᱤᱥᱚᱜ ᱠᱟᱱᱟ ᱡᱮ ᱤᱧ ᱡᱟᱦᱟᱸ ᱥᱚᱝᱨᱚᱠᱷᱚᱱᱤᱧ ᱡᱚᱢ ᱠᱟᱱᱟ, ᱡᱟᱦᱟᱸ ᱫᱷᱚᱨᱚᱢ ᱨᱮᱜᱤᱧ ᱪᱟᱞᱟᱜ, ᱡᱟᱦᱟᱸ ᱥᱚᱢᱟᱡᱽ ᱨᱮᱜᱤᱧ ᱪᱟᱞᱟᱜ, ᱤᱧ ᱫᱚ ᱥᱚᱝᱨᱚᱠᱷᱚᱱ ᱵᱟᱝ ᱠᱚ ᱨᱮᱡ ᱫᱟᱲᱮᱭᱟᱹᱧᱟ᱾ ᱛᱚ ᱱᱚᱣᱟ ᱥᱚᱢᱟᱡᱽ ᱨᱮᱱ ᱦᱚᱲ ᱴᱷᱮᱱ ᱯᱩᱨᱟᱹ ᱢᱤᱫᱴᱤᱡ ᱵᱤᱪᱟᱹᱨ, ᱯᱩᱨᱟᱹ ᱢᱤᱫᱴᱤᱡ ᱪᱤᱱᱛᱟᱹ ᱫᱷᱟᱨᱟ ᱵᱚᱞᱚᱭᱮᱱᱟ᱾ ᱛᱚ ᱢᱤᱛᱟᱱ ᱴᱩᱰᱩ ᱜᱚᱢᱠᱮ ᱯᱩᱨᱟᱹ ᱥᱯᱚᱥᱴᱚᱭ ᱵᱟᱲᱟᱭ ᱜᱮᱭᱟ ᱡᱮ ᱡᱟᱦᱟᱸᱭ ᱠᱚ ᱨᱤᱡᱟᱨᱵᱷᱮᱥᱚᱱ, ᱡᱮ ᱡᱟᱦᱟᱸᱭ ᱠᱚ ᱫᱷᱚᱨᱚᱢ ᱠᱚ ᱯᱚᱨᱤᱵᱚᱨᱛᱚᱱᱟ, ᱩᱱᱠᱩ ᱨᱤᱡᱟᱨᱵᱷᱮᱥᱚᱱ ᱠᱷᱚᱱᱟᱜ ᱠᱚ ᱥᱟᱦᱟ ᱫᱟᱲᱮᱭᱟᱜᱼᱟ᱾ ᱱᱚᱝᱠᱟᱱᱟᱜ ᱠᱟᱹᱱᱩᱱ ᱦᱚᱸ ᱥᱮ ᱱᱚᱝᱠᱟᱱᱟᱜ ᱟᱵᱚᱣᱟᱜ ᱯᱮᱥᱟᱨ ᱠᱨᱤᱭᱮᱴ ᱞᱮᱱᱠᱷᱟᱱ ᱦᱩᱭ ᱫᱟᱲᱮᱭᱟᱜᱼᱟ᱾ ᱩᱱ ᱚᱠᱛᱚ ᱦᱩᱭ ᱫᱟᱲᱮᱭᱟᱜᱼᱟ ᱡᱟᱦᱟᱸᱭ ᱟᱹᱫᱤᱵᱟᱹᱥᱤ ᱠᱷᱨᱤᱥᱴᱟᱱ ᱟᱠᱟᱱ, ᱡᱟᱦᱟᱸᱭ ᱟᱹᱫᱤᱵᱟᱹᱥᱤ ᱢᱩᱥᱞᱤᱢ ᱟᱠᱟᱱ, ᱩᱱᱤ ᱚᱱᱟ ᱠᱚ ᱵᱟᱹᱜᱤ ᱠᱟᱛᱮ ᱟᱯᱱᱟᱨᱟᱜ ᱥᱚᱢᱟᱡᱽ ᱨᱮᱭᱟᱜ ᱚᱠᱟ ᱫᱷᱚᱨᱚᱢ ᱠᱟᱱᱟ, ᱱᱚᱣᱟᱛᱮ ᱨᱩᱣᱟᱹᱲ ᱦᱤᱡᱩᱜᱼᱟ᱾ ᱱᱚᱣᱟ ᱠᱟᱛᱷᱟ, ᱱᱚᱣᱟ ᱫᱚ ᱢᱤᱛᱟᱱ ᱴᱩᱰᱩᱭ ᱵᱟᱲᱟᱭ ᱜᱮᱭᱟ, ᱢᱮᱱᱠᱷᱟᱱ ᱱᱤᱱᱟᱹᱜ ᱦᱚᱸ ᱱᱩᱭ ᱜᱚᱢᱠᱮ ᱨᱚᱲ ᱨᱟᱠᱟᱵᱮᱫ ᱜᱮᱭᱟ ᱡᱮ ᱟᱹᱫᱤᱵᱟᱹᱥᱤ ᱦᱚᱸ ᱥᱮ ᱱᱩᱠᱩ ᱮᱥᱴᱤ ᱦᱚᱸ ᱟᱹᱰᱤᱜᱟᱱ ᱫᱷᱚᱨᱚᱢ ᱨᱮ ᱢᱮᱱᱟᱜ ᱠᱚᱣᱟ᱾ ᱚᱠᱚᱭ ᱫᱚ ᱥᱟᱹᱨᱤ, ᱚᱠᱚᱭ ᱫᱚ ᱥᱟᱨᱱᱟ, ᱚᱠᱚᱭ ᱫᱚ ᱵᱤᱫᱤᱱ, ᱚᱠᱚᱭ ᱫᱚ ᱦᱟᱺᱰᱤ, ᱜᱳᱸᱰ, ᱵᱷᱤᱞ, ᱟᱭᱢᱟ ᱞᱮᱠᱟ ᱫᱷᱚᱨᱚᱢ ᱨᱮ ᱱᱩᱠᱩ ᱟᱹᱫᱤᱵᱟᱹᱥᱤ ᱢᱮᱱᱟᱜ ᱠᱚᱣᱟ᱾ ᱛᱚ ᱜᱚᱢᱠᱮ, ᱱᱩᱱᱟᱹᱜ ᱛᱚ ᱱᱚᱣᱟ ᱛᱚ ᱵᱤᱪᱟᱹᱨ ᱦᱩᱭᱩᱜ ᱫᱚᱨᱠᱟᱨ ᱠᱟᱱᱟ᱾ ᱛᱮᱦᱮᱧ ᱟᱹᱫᱤᱵᱟᱹᱥᱤ ᱠᱚᱫᱚ ᱡᱟᱦᱟᱸ ᱛᱤᱱᱟᱹᱜ ᱫᱷᱚᱨᱚᱢ ᱜᱮᱵᱚ ᱞᱟᱹᱭᱮᱫ ᱠᱟᱱ, ᱟᱹᱫᱤᱵᱟᱹᱥᱤ ᱢᱟᱛᱨᱚ ᱜᱮ ᱯᱨᱟᱠᱨᱤᱛᱤᱠ ᱵᱚᱸᱜᱟ ᱵᱩᱨᱩ ᱦᱚᱲ ᱠᱟᱱᱟ ᱵᱚ᱾ ᱟᱨ ᱛᱮᱦᱮᱧ ᱥᱚᱝᱵᱤᱫᱷᱟᱱ ᱟᱫᱷᱟᱨ ᱛᱮ ᱟᱵᱚᱣᱟᱜ ᱫᱷᱚᱨᱚᱢ ᱨᱮᱱᱟᱜ ᱢᱟᱱᱚᱛ ᱠᱚᱞᱚᱢ ᱠᱳᱰ ᱵᱟᱝ ᱠᱟᱨᱚᱱ ᱛᱮ ᱟᱵᱚ ᱟᱹᱫᱤᱵᱟᱹᱥᱤ ᱥᱚᱢᱟᱡᱽ ᱨᱮ ᱟᱭᱢᱟ ᱫᱷᱚᱨᱚᱢ ᱧᱩᱛᱩᱢ ᱨᱮᱠᱚ ᱞᱟᱲᱟᱣᱱᱟ ᱠᱚ ᱞᱟᱲᱟᱣᱮᱫᱼᱟ᱾ ᱱᱚᱣᱟ ᱜᱮ ᱯᱷᱟᱨᱟᱠ ᱠᱟᱱᱟ, ᱵᱟᱝᱠᱷᱟᱱ ᱫᱚ ᱟᱵᱚ ᱟᱹᱫᱤᱵᱟᱹᱥᱤ ᱫᱚ ᱢᱤᱫᱴᱤᱡ ᱫᱷᱚᱨᱚᱢ ᱨᱮᱱ ᱦᱚᱲ ᱠᱟᱱ ᱜᱮᱭᱟ ᱵᱚ, ᱯᱨᱟᱠᱨᱤᱛᱤᱠ ᱵᱚᱸᱜᱟ ᱵᱩᱨᱩ ᱦᱚᱲ ᱠᱟᱱ ᱜᱮᱭᱟ ᱵᱚ᱾ ᱛᱚ ᱚᱱᱟ ᱢᱮᱱᱛᱮ ᱱᱚᱣᱟ ᱟᱞᱚᱢ ᱰᱤᱵᱷᱟᱭᱰᱮᱰ ᱜᱚᱫ ᱠᱟᱜᱼᱟ ᱡᱮ ᱥᱟᱹᱨᱤ ᱫᱚ ᱟᱞᱟᱫᱟ, ᱥᱟᱨᱱᱟ ᱫᱚ ᱟᱞᱟᱫᱟ, ᱵᱤᱫᱤᱱ ᱫᱚ ᱟᱞᱟᱫᱟ, ᱟᱨᱦᱚᱸ ᱪᱮᱫ ᱠᱚᱪᱚᱝ᱾ ᱡᱟᱦᱟᱸ ᱞᱮᱠᱟ ᱱᱤᱛᱚᱜ ᱵᱚ ᱢᱮᱱ ᱫᱟᱲᱮᱭᱟᱜᱼᱟ, ᱦᱤᱱᱫᱩ, ᱤᱥᱟᱹᱭ ᱥᱮ ᱢᱩᱥᱞᱤᱢ, ᱵᱳᱫᱽᱫᱷᱚ, ᱡᱚᱭᱱᱚ, ᱥᱤᱠᱷ, ᱱᱚᱣᱟ ᱠᱚᱫᱚ ᱟᱞᱟᱫᱟ ᱟᱞᱟᱫᱟ ᱫᱷᱚᱨᱚᱢ ᱠᱟᱱᱟ᱾ ᱥᱚᱢᱯᱩᱨᱱᱚ ᱵᱷᱮᱜᱟᱨ ᱵᱷᱮᱜᱟᱨ ᱜᱮᱭᱟ᱾ ᱢᱮᱱᱠᱷᱟᱱ ᱥᱟᱹᱨᱤ ᱨᱮᱦᱚᱸ ᱡᱟᱦᱮᱨ ᱨᱮ ᱵᱚᱸᱜᱟᱜ ᱠᱟᱱᱟᱭ, ᱥᱟᱨᱱᱟ ᱨᱮᱦᱚᱸ ᱡᱟᱦᱮᱨ ᱨᱮ ᱵᱚᱸᱜᱟᱜ ᱠᱟᱱᱟᱭ, ᱢᱮᱱᱫᱚ ᱯᱨᱟᱠᱨᱤᱛᱤᱠ ᱨᱮᱜᱮ ᱵᱚᱸᱜᱟ ᱵᱩᱨᱩᱜ ᱠᱟᱱᱟ᱾ ᱮᱱᱠᱷᱟᱱ ᱰᱤᱵᱷᱟᱭᱤᱰ ᱨᱮᱱᱟᱜ ᱠᱟᱛᱷᱟ, ᱢᱟᱱᱮ ᱦᱟᱹᱴᱤᱧᱚᱜ ᱨᱮᱱᱟᱜ ᱠᱟᱛᱷᱟ, ᱡᱮ ᱟᱞᱟᱜᱽ ᱟᱞᱟᱜᱽ ᱫᱷᱚᱨᱚᱢ ᱠᱟᱱ ᱜᱮᱭᱟ, ᱱᱚᱣᱟ ᱫᱚ ᱚᱠᱟ ᱠᱷᱚᱱᱟᱜ ᱦᱤᱡᱩᱜ ᱠᱟᱱᱟ ᱜᱚᱢᱠᱮ? ᱱᱚᱣᱟ ᱠᱟᱛᱷᱟ ᱫᱚ ᱚᱠᱟ ᱠᱷᱚᱱᱟᱜ ᱦᱤᱡᱩᱜ ᱠᱟᱱᱟ? ᱛᱚ ᱫᱮᱞᱟᱝ ᱢᱤᱛᱟᱱ ᱴᱩᱰᱩ ᱜᱚᱢᱠᱮ ᱪᱮᱫ ᱠᱚᱭ ᱞᱟᱹᱭ ᱠᱟᱜᱼᱟ, ᱚᱱᱟ ᱠᱟᱹᱴᱤᱡ ᱵᱚ ᱟᱸᱡᱚᱢ ᱞᱮᱜᱮ᱾ ᱡᱚᱛᱚ ᱴᱩᱠᱩ ᱥᱳᱥᱟᱞ ᱢᱤᱰᱤᱭᱟ ᱨᱮ ᱤᱧ ᱢᱤᱫᱴᱟᱝ ᱠᱟᱛᱷᱟᱧ ᱢᱮᱱ ᱞᱮᱫᱟ, ᱚᱱᱟ ᱫᱚ ᱦᱩᱭᱩᱜ ᱠᱟᱱᱟ ᱫᱷᱚᱨᱢᱮᱨ ᱵᱷᱤᱛᱛᱤ ᱛᱮᱫᱚ ᱮᱥᱴᱤ ᱥᱟᱨᱴᱤᱯᱷᱤᱠᱮᱴ ᱫᱚ ᱵᱟᱠᱚ ᱮᱢᱟ ᱠᱚᱣᱟ᱾ ᱤᱧ ᱫᱚ ᱱᱚᱣᱟ ᱠᱟᱛᱷᱟᱧ ᱢᱮᱱ ᱞᱮᱫᱟ᱾ ᱠᱤᱱᱛᱩ ᱛᱟᱨᱯᱚᱨᱮ ᱨᱮᱱᱟᱜ ᱠᱟᱛᱷᱟ ᱛᱚ ᱟᱨ ᱥᱳᱥᱟᱞ ᱢᱤᱰᱤᱭᱟ ᱨᱮ ᱩᱱᱟᱹᱜ ᱠᱟᱛᱷᱟ ᱫᱚ ᱵᱟᱹᱧ ᱢᱮᱱ ᱠᱟᱫᱟ᱾ ᱤᱧ ᱚᱱᱟᱧ ᱢᱮᱱ ᱠᱟᱫᱟ᱾ ᱪᱮᱫᱟᱜ ᱤᱧ ᱢᱮᱱ ᱠᱟᱫᱟ? ᱠᱟᱨᱚᱱ ᱵᱤᱵᱷᱤᱱᱱᱚ ᱫᱷᱚᱨᱢᱟᱵᱚᱞᱚᱢᱵᱤ ᱢᱟᱱᱩᱥ ᱠᱚ ᱢᱮᱱᱟᱜ ᱠᱚᱣᱟ ᱮᱥᱴᱤ ᱨᱮ᱾ ᱠᱟᱨᱚᱱ ᱮᱥᱴᱤ ᱥᱟᱹᱨᱤ ᱫᱷᱚᱨᱚᱢ ᱨᱮᱱ ᱦᱚᱲ ᱦᱮᱱᱟᱜ ᱠᱚᱣᱟ, ᱮᱥᱴᱤ ᱥᱟᱨᱱᱟ ᱨᱮᱱ ᱦᱚᱸ ᱦᱚᱲ ᱦᱮᱱᱟᱜ ᱠᱚᱣᱟ, ᱮᱥᱴᱤ ᱟᱹᱫᱤᱵᱟᱹᱥᱤ ᱫᱷᱚᱨᱚᱢ ᱨᱮᱱ ᱦᱚᱲ ᱦᱮᱱᱟᱜ ᱠᱚᱣᱟ, ᱮᱥᱴᱤ ᱟᱢᱟᱝ ᱪᱮᱫ ᱤᱧ ᱢᱮᱱᱟ, ᱵᱤᱱᱛᱤ ᱨᱮᱱ ᱦᱮᱱᱟᱜ ᱠᱚᱣᱟ᱾ ᱦᱮᱸ, ᱥᱩᱛᱚᱨᱟᱝ ᱡᱟᱦᱟᱸ ᱛᱤᱱᱟᱹᱜ ᱟᱵᱚᱣᱟᱜ ᱡᱮ ᱫᱷᱚᱨᱚᱢ ᱦᱮᱱᱟᱜ, ᱤᱥᱟᱭ ᱨᱮᱱ ᱦᱮᱱᱟᱜ ᱠᱚᱣᱟ, ᱜᱚᱸᱰ ᱠᱚ, ᱵᱷᱤᱞ ᱠᱚ ᱢᱮᱱᱟᱜ ᱠᱚᱣᱟ᱾ ᱜᱚᱸᱰ ᱠᱚ ᱦᱮᱱᱟᱜ ᱠᱚᱣᱟ, ᱵᱷᱤᱞ ᱠᱚ, ᱚᱱᱠᱟ ᱯᱨᱚᱪᱩᱨ ᱦᱮᱱᱟᱜ ᱠᱚᱣᱟ᱾ ᱥᱮᱭ ᱡᱚᱱᱱᱮ ᱵᱮᱯᱟᱨ ᱛᱮᱫ ᱫᱚ ᱦᱩᱭᱩᱜ ᱠᱟᱱᱟ, ᱡᱮᱦᱮᱛᱩ ᱚᱱᱟ ᱫᱚ ᱥᱚᱝᱵᱤᱫᱷᱟᱱ ᱨᱮ ᱵᱟ ᱟᱵᱚᱣᱟᱜ ᱡᱟᱦᱟᱸ 1950 ᱥᱟᱞ ᱨᱮᱱᱟᱜ ᱢᱤᱫᱴᱟᱝ ᱟᱭᱤᱱ ᱢᱮᱱᱟᱜᱼᱟ, ᱡᱮ ᱚᱸᱰᱮ ᱫᱚ ᱫᱷᱚᱨᱢᱮᱨ ᱵᱷᱤᱛᱛᱤ ᱛᱮᱫᱚ ᱱᱚᱣᱟ ᱮᱥᱴᱤ ᱥᱟᱨᱴᱤᱯᱷᱤᱠᱮᱴ ᱫᱚ ᱵᱟᱠᱚ ᱧᱟᱢᱟ᱾ ᱠᱤᱱᱛᱩ ᱢᱤᱫᱴᱟᱝ ᱡᱟᱭᱜᱟ ᱨᱮ ᱢᱤᱫᱴᱟᱝ ᱠᱨᱮᱥ ᱦᱩᱭᱩᱜ ᱠᱟᱱᱟ, ᱚᱵᱚᱥᱥᱳᱭ ᱱᱚᱣᱟ ᱫᱚ ᱮᱠᱴᱩ ᱵᱟᱲᱟᱭ ᱫᱚᱨᱠᱟᱨ ᱠᱟᱱᱟ᱾ ᱦᱚᱲ 342, 342 ᱠᱚ ᱢᱮᱱᱫᱟ, 342 ᱨᱮᱱᱟᱜ ᱯᱷᱟᱱᱰᱟ ᱫᱚ ᱚᱱᱟ ᱫᱚ ᱯᱚᱨᱮ ᱨᱮᱱᱟᱜ ᱵᱮᱯᱟᱨ᱾ ᱡᱟᱦᱟᱸ ᱯᱨᱚᱛᱷᱚᱢ ᱡᱟᱦᱟᱸ ᱦᱩᱭᱩᱜ ᱠᱟᱱᱟ ᱠᱨᱮᱥ, ᱛᱤᱦᱤᱧ ᱜᱮ ᱢᱤᱫᱴᱟᱝ ᱫᱤᱞᱞᱤ ᱠᱷᱚᱱ ᱤᱧ ᱴᱷᱮᱱ ᱠᱚ ᱦᱮᱡ ᱞᱮᱱᱟ, ᱯᱮᱭᱟ ᱯᱩᱱᱭᱟ ᱦᱚᱲ, ᱟᱭᱵᱤ ᱠᱷᱚᱱ ᱠᱚ ᱦᱮᱡ ᱞᱮᱱᱟ, ᱫᱤᱞᱞᱤ ᱠᱷᱚᱱ ᱦᱚᱸ ᱢᱤᱫᱴᱟᱝ ᱨᱤᱥᱟᱨᱪ ᱨᱤᱯᱳᱨᱴ ᱠᱚ ᱦᱟᱛᱟᱣ ᱠᱚ ᱦᱮᱡ ᱞᱮᱱᱟ᱾ ᱛᱚ ᱩᱱᱠᱩ ᱦᱚᱸᱠᱚ ᱠᱩᱞᱤᱧ ᱠᱟᱱᱟ ᱮᱠᱤ ᱠᱟᱛᱷᱟ ᱜᱮ᱾ ᱛᱚᱠᱷᱚᱱ ᱤᱧ ᱱᱤᱭᱟᱹ ᱠᱟᱛᱷᱟ ᱜᱤᱧ ᱢᱮᱱ ᱠᱟᱫᱟ ᱡᱮ ᱟᱞᱮᱭᱟᱜ ᱳᱯᱤᱱᱤᱭᱚᱱ ᱨᱮ 1994 ᱥᱟᱞᱮ ᱮᱵᱚᱝ 1950 ᱥᱟᱞ ᱨᱮᱱᱟᱜ ᱡᱟᱦᱟᱸ rule SC ST identification act ᱦᱮᱱᱟᱜᱼᱟ, ᱚᱱᱟ ᱮᱠᱴ ᱨᱮ ᱯᱚᱨᱤᱥᱠᱟᱨ ᱩᱞᱞᱮᱠᱷ ᱢᱮᱱᱟᱜᱼᱟ ᱡᱮ ᱡᱟᱦᱟᱸᱭ ᱫᱷᱚᱨᱢᱚ ᱠᱚ ᱯᱚᱨᱤᱵᱚᱨᱛᱚᱱᱟ ᱵᱟ ᱡᱟᱦᱟᱸᱭᱟᱜ ᱠᱨᱤᱥᱴᱤ ᱠᱟᱞᱪᱟᱨ ᱮᱠᱴᱩ ᱟᱞᱟᱫᱟᱜᱼᱟ, ᱩᱱᱠᱩ ᱫᱚ ᱠᱤᱱᱛᱩ ᱵᱮᱥᱤᱠᱮᱞᱤ ᱮᱥᱴᱤ ᱠᱷᱚᱡ ᱫᱚ ᱟᱞᱟᱫᱟ, ᱢᱟᱱᱮ ᱩᱱᱠᱩ ᱫᱚᱠᱚ ᱪᱷᱩᱰᱟᱹᱨᱚᱜ ᱠᱟᱱᱟ᱾ ᱛᱟᱦᱞᱮ ᱮᱥᱴᱤ ᱡᱟᱦᱟᱸ ᱟᱵᱚ ᱠᱨᱟᱭᱴᱮᱨᱤᱭᱟ ᱦᱮᱱᱟᱜ ᱛᱟᱵᱚᱱᱟ ᱮᱥᱴᱤ ᱦᱩᱭ ᱞᱟᱹᱜᱤᱫ, ᱛᱟᱦᱞᱮ ᱚᱱᱟ ᱜᱮ ᱠᱨᱮᱥ ᱮᱫᱟᱭ᱾ ᱛᱟᱦᱞᱮ ᱦᱟᱯᱮᱱ ᱫᱤᱱ ᱨᱮ ᱡᱩᱫᱤ ᱠᱳᱱᱳ ᱫᱤᱱ ᱠᱟᱛᱷᱟ ᱨᱟᱠᱟᱵᱼᱟ ᱡᱮ ᱤᱥᱟᱭ ᱫᱷᱚᱨᱢᱚ ᱠᱚ ᱵᱟ ᱮᱴᱟᱜ ᱫᱷᱚᱨᱢᱚ ᱠᱚ ᱡᱮ ᱱᱚᱣᱟ ᱠᱚ ᱵᱟ ᱤᱭᱟᱹ ᱨᱮ ᱞᱳᱠᱥᱚᱵᱷᱟ ᱨᱮ ᱯᱟᱥᱚᱜᱼᱟ, ᱡᱮ ᱡᱟᱦᱟᱸ ᱡᱮᱢᱚᱱ ᱮᱥᱥᱤ ᱨᱮᱱᱟᱜ ᱠᱷᱮᱛᱨᱮ ᱨᱮᱱᱟᱜ ᱯᱚᱨᱤᱥᱠᱟᱨ ᱚᱱᱟ ᱫᱚ ᱵᱩᱡᱽ ᱫᱚᱨᱠᱟᱨ᱾ ᱮᱥᱥᱤ ᱨᱮ ᱠᱤᱱᱛᱩ ᱯᱚᱨᱤᱥᱠᱟᱨ ᱚᱞ ᱢᱮᱱᱟᱜᱼᱟ, ᱡᱩᱫᱤ ᱛᱟᱭ ᱫᱷᱚᱨᱢᱚ ᱪᱮᱧᱡᱟᱭ, ᱮᱥᱥᱤ ᱡᱟᱦᱟᱸᱭ ᱠᱟᱱᱟᱭ ᱩᱱᱤ ᱡᱩᱫᱤ ᱠᱨᱤᱥᱪᱟᱱᱚᱜᱼᱟᱭ, ᱮᱥᱥᱤ ᱡᱟᱦᱟᱸᱭ ᱠᱟᱱᱟᱭ ᱩᱱᱤ ᱡᱩᱫᱤ ᱢᱩᱥᱞᱤᱢᱚᱜᱼᱟᱭ, ᱛᱟᱦᱞᱮ ᱮᱥᱥᱤ ᱨᱮᱱᱟᱜ ᱩᱱᱤ ᱫᱚ ᱥᱩᱡᱳᱜᱽ ᱫᱚ ᱵᱟᱭ ᱧᱟᱢᱟ᱾ ᱱᱚᱣᱟ ᱫᱚ ᱯᱚᱨᱤᱥᱠᱟᱨ ᱢᱮᱱᱟᱜᱼᱟ᱾ ᱛᱮᱢᱱᱤ ᱡᱩᱫᱤ ᱠᱳᱱᱳ ᱫᱤᱱ ᱟᱵᱚᱣᱟᱜ ᱟᱭᱤᱱ ᱨᱮ ᱦᱤᱡᱩᱜᱼᱟ ᱵᱟ ᱮᱥᱥᱤ ᱚᱱᱟ ᱠᱨᱮᱥ ᱡᱟᱦᱟᱸ ᱵᱚᱱ ᱢᱮᱱᱫᱟ, ᱱᱚᱣᱟ ᱡᱩᱫᱤ ᱯᱚᱨᱚᱵᱚᱨᱛᱤ ᱯᱚᱨᱡᱟᱭ ᱨᱮ ᱚᱱᱠᱟ ᱞᱳᱠᱥᱚᱵᱷᱟ ᱨᱮ ᱵᱟ ᱟᱭᱤᱱ ᱟᱠᱟᱨ ᱨᱮ ᱠᱳᱱᱳ ᱥᱚᱢᱚᱭ ᱡᱩᱫᱤ ᱦᱤᱡᱩᱜᱼᱟ, ᱱᱳᱴᱤᱯᱷᱤᱠᱮᱥᱚᱱ ᱟᱠᱟᱨ ᱨᱮ ᱦᱤᱡᱩᱜᱼᱟ, ᱛᱟᱦᱞᱮ ᱮᱱ ᱦᱤᱞᱳᱜ ᱫᱚ ᱡᱟᱦᱟᱸᱭ ᱠᱚ ᱠᱷᱨᱤᱥᱪᱟᱱ ᱟᱠᱟᱱᱟ, ᱩᱱᱠᱩ ᱵᱟᱫᱽᱫᱷᱚᱛᱟᱢᱩᱞᱚᱠ ᱦᱚᱭ ᱨᱩᱣᱟᱹᱲ ᱟᱠᱚ, ᱟᱨ ᱵᱟᱠᱷᱟᱱ ᱱᱚᱣᱟ ST certificate ᱵᱟᱠᱚ ᱧᱟᱢᱟ᱾ ᱱᱚᱣᱟ ᱫᱚ ᱥᱚᱡᱟ ᱥᱤᱢᱯᱤᱞ ᱠᱟᱛᱷᱟ ᱠᱟᱱᱟ᱾ ᱮᱠᱷᱚᱱ ᱱᱤᱛᱚᱜ ᱪᱮᱫᱟᱜ ᱰᱤᱵᱮᱴ ᱦᱩᱭᱩᱜ ᱠᱟᱱᱟ, ᱱᱚᱣᱟ ᱫᱚ ᱵᱟᱹᱧ ᱵᱩᱡᱽ ᱫᱟᱲᱮᱭᱟᱜ ᱠᱟᱱᱟ, ᱠᱟᱨᱚᱱ ᱱᱤᱛᱚᱜ ᱰᱤᱵᱮᱴ ᱨᱮᱱᱟᱜ ᱠᱳᱱᱳ ᱡᱟᱭᱜᱟ ᱜᱮ ᱵᱟᱹᱱᱩᱜᱼᱟ᱾ ᱟᱢ ᱡᱚᱠᱷᱚᱱ ᱰᱤᱵᱮᱴ ᱦᱩᱭᱩᱜ ᱛᱟᱢᱟ, ᱡᱩᱫᱤ ᱚᱱᱠᱟ ᱟᱢᱟᱜ ᱤᱧᱤᱧ ᱯᱷᱮᱥᱵᱩᱠ ᱨᱮ ᱵᱟᱨᱭᱟ ᱠᱟᱛᱷᱟᱧ ᱮᱢ ᱠᱮᱫᱟ, ᱦᱟᱹᱱᱤ ᱢᱮᱱ ᱠᱮᱫᱟ ᱤᱧ ᱱᱚᱣᱟ ᱯᱚᱱᱰᱤᱛ ᱜᱤᱨᱤᱧ ᱩᱫᱩᱜ ᱠᱮᱫᱟ, ᱤᱧ ᱯᱚᱱᱰᱤᱛ ᱜᱤᱨᱤᱧ ᱩᱫᱩᱜ ᱠᱮᱫᱟ, ᱚᱱᱟ ᱞᱟᱵᱷ ᱫᱚ ᱵᱟᱹᱱᱩᱜᱼᱟ᱾ ᱵᱮᱥᱤᱠ ᱡᱟᱦᱟᱸ ᱡᱤᱱᱤᱥ ᱢᱮᱱᱟᱜᱼᱟ, ᱚᱱᱟ ᱫᱚ ᱦᱩᱭᱩᱜ ᱠᱟᱱᱟ ᱫᱷᱚᱨᱢᱮᱨ ᱵᱷᱤᱛᱛᱤ ᱛᱮ ᱮᱠᱷᱚᱱ ᱯᱚᱨᱡᱚᱱᱛᱚ ᱠᱳᱱᱳ ST certificate ᱫᱚ ᱵᱟᱠᱚ ᱧᱟᱢᱟ᱾ ᱱᱚᱜᱼᱚᱭ ᱢᱤᱛᱟᱱ ᱴᱩᱰᱩ ᱜᱚᱢᱠᱮᱭᱟᱜ ᱯᱮ ᱟᱸᱡᱚᱢ ᱠᱮᱫᱟ ᱠᱟᱛᱷᱟ ᱠᱚ᱾ ᱱᱩᱭ ᱥᱚᱢᱯᱩᱨᱱᱚᱭ ᱵᱟᱰᱟᱭ ᱜᱮᱭᱟ ᱡᱮ ᱥᱩᱯᱨᱤᱢ ᱠᱳᱨᱴ ᱦᱚᱸ ᱨᱟᱭ ᱮ ᱮᱢ ᱠᱟᱜᱼᱟ ᱡᱮ ᱡᱟᱦᱟᱸᱭ ᱡᱟᱹᱛᱤ ᱫᱷᱚᱨᱚᱢᱮ ᱯᱚᱨᱤᱵᱚᱨᱛᱚᱱᱟᱭ, ᱩᱱᱤ ᱥᱚᱝᱨᱚᱠᱷᱚᱱ ᱵᱟᱭ ᱧᱟᱢᱟ, ᱨᱤᱡᱟᱨᱵᱷᱮᱥᱚᱱ ᱨᱮᱱᱟᱜ ᱥᱩᱵᱤᱫᱷᱟ ᱵᱟᱭ ᱧᱟᱢᱟ᱾ ᱛᱚ ᱚᱱᱟ ᱢᱟ ᱱᱤᱭᱟᱹ ᱵᱷᱤᱰᱤᱭᱳ ᱢᱟᱲᱟᱝ ᱨᱤᱧ ᱞᱟᱹᱭ ᱟᱠᱟᱫ ᱜᱮᱭᱟ, ᱡᱟᱦᱟᱸ ᱛᱤᱥ ᱟᱵᱚᱣᱟᱜ ᱟᱹᱫᱤᱵᱟᱹᱥᱤ ᱠᱚᱣᱟᱜ ᱵᱷᱮᱜᱟᱨ ᱛᱮ ᱠᱚᱞᱚᱢ ᱠᱳᱰ ᱵᱚ ᱧᱟᱢᱟ, ᱟᱵᱚᱣᱟᱜ ᱫᱷᱚᱨᱚᱢ ᱢᱟᱱᱚᱛ ᱵᱚ ᱧᱟᱢᱟ, ᱮᱱᱦᱤᱞᱳᱜ ᱟᱵᱚ ᱠᱮᱴᱮᱡ ᱥᱟᱺᱦᱤᱡ ᱟᱣᱟᱡᱽ ᱵᱚ ᱨᱟᱠᱟᱵ ᱞᱮᱠᱷᱟᱱ, ᱩᱱᱠᱩ ᱡᱟᱦᱟᱸᱭ ᱫᱷᱚᱨᱚᱢ ᱠᱚ ᱯᱚᱨᱤᱵᱚᱨᱛᱚᱱᱮᱫ, ᱦᱤᱱᱫᱩ, ᱠᱷᱨᱤᱥᱴᱟᱱ, ᱢᱩᱥᱞᱤᱢᱚᱜ ᱠᱟᱱ ᱠᱚ, ᱱᱩᱠᱩ ᱨᱤᱡᱟᱨᱵᱷᱮᱥᱚᱱ ᱨᱮᱱᱟᱜ ᱥᱩᱵᱤᱫᱷᱟ ᱞᱟᱵᱷ ᱵᱟᱝ ᱠᱚ ᱡᱚᱢ ᱫᱟᱲᱮᱭᱟᱜᱼᱟ᱾ ᱦᱳᱭ, ᱱᱚᱣᱟ ᱥᱚᱢᱟᱡᱽ ᱛᱮ, ᱱᱚᱣᱟ ᱫᱷᱚᱨᱚᱢ ᱛᱮ ᱨᱩᱣᱟᱹᱲ ᱦᱤᱡᱩᱜ ᱛᱟᱭᱟ, ᱟᱨ ᱵᱟᱠᱷᱟᱡ ᱡᱟᱭᱡᱩᱜᱽ ᱞᱮᱠᱟ, ᱥᱩᱫᱟᱹᱭ ᱫᱤᱱ ᱞᱮᱠᱟ ᱱᱚᱣᱟ ᱥᱚᱢᱟᱡᱽ ᱵᱟᱹᱜᱤ ᱦᱩᱭᱩᱜ ᱛᱟᱭᱟ᱾ ᱛᱚ ᱢᱤᱛᱟᱱ ᱴᱩᱰᱩ ᱜᱚᱢᱠᱮ ᱱᱤᱭᱟᱹ ᱠᱟᱨᱚᱱ ᱛᱮᱜᱮ ᱯᱟᱞᱮᱱ ᱫᱷᱚᱨᱚᱢ ᱪᱮᱛᱟᱱ ᱨᱮ ᱟᱭᱟᱜ ᱨᱚᱲ ᱥᱮ ᱟᱭᱟᱜ ᱵᱟᱨᱛᱟ ᱵᱟᱭ ᱮᱢᱟ᱾ ᱠᱟᱨᱚᱱ ᱟᱹᱫᱤᱵᱟᱹᱥᱤ ᱠᱚᱞᱭᱟᱱ ᱥᱚᱢᱤᱛᱤ ᱫᱚ ᱩᱱᱤᱭᱟᱜ ᱢᱩᱞ ᱮᱡᱮᱱᱰᱟ ᱠᱟᱱ ᱛᱟᱭᱟ ᱯᱷᱮᱠ ST ᱵᱤᱨᱳᱫᱷ, ᱯᱷᱮᱠ ST ᱪᱮᱛᱟᱱ ᱨᱮ᱾ ᱱᱩᱭᱟᱜ ᱮᱡᱮᱱᱰᱟ ᱫᱚ ᱛᱤᱥ ᱦᱚᱸ ᱵᱟᱹᱱᱩᱜᱼᱟ ᱡᱮ ᱟᱹᱫᱤᱵᱟᱹᱥᱤᱭᱟᱜ ᱫᱷᱚᱨᱚᱢ ᱥᱚᱨᱠᱟᱨ ᱢᱟᱱᱚᱛ ᱮ ᱮᱢᱟᱜ ᱢᱟ᱾ ᱱᱩᱭᱟᱜ ᱛᱤᱥ ᱦᱚᱸ ᱵᱟᱹᱱᱩᱜ ᱛᱟᱭᱟ ᱮᱡᱮᱱᱰᱟ ᱡᱮ ᱟᱹᱫᱤᱵᱟᱹᱥᱤᱭᱟᱜ ᱢᱟᱛᱨᱤ ᱵᱷᱟᱥᱟ ᱛᱮ KG two PG ᱦᱟᱹᱵᱤᱡ ᱚᱞ ᱯᱟᱲᱦᱟᱜ ᱪᱟᱹᱞᱩᱜ ᱢᱟ᱾ ᱛᱚ ᱟᱹᱫᱤᱵᱟᱹᱥᱤᱭᱟᱜ ᱡᱟᱦᱟᱸ ᱥᱚᱢᱟᱡᱽ ᱞᱟᱦᱟᱱᱛᱤ ᱞᱟᱹᱜᱤᱫ ᱡᱟᱦᱟᱸ ᱚᱫᱷᱤᱠᱟᱨ ᱠᱟᱱᱟ, ᱢᱳᱣᱞᱤᱠ ᱚᱫᱷᱤᱠᱟᱨ ᱠᱟᱱᱟ, ᱱᱚᱣᱟ ᱪᱮᱛᱟᱱ ᱨᱮ ᱮᱡᱮᱱᱰᱟ ᱮᱠᱟᱞ ᱟᱨ ᱮᱠᱟᱞ ᱜᱮ ᱵᱟᱹᱱᱩᱜ ᱛᱟᱭᱟ᱾ ᱛᱚ ᱱᱩᱭ ᱟᱹᱫᱤᱵᱟᱹᱥᱤ ᱠᱚᱞᱭᱟᱱ ᱥᱚᱢᱤᱛᱤ ᱱᱤᱛ ᱵᱚ ᱵᱟᱲᱟᱭᱟ ᱳᱭᱮᱥᱴ ᱵᱮᱝᱜᱚᱞ ᱨᱮ 42ᱴᱤ ᱥᱚᱝᱜᱚᱴᱷᱚᱱ ᱢᱤᱞᱟᱹᱣ ᱠᱟᱛᱮ ᱤᱭᱩᱱᱟᱭᱴᱮᱰ ᱯᱷᱳᱨᱟᱢ ᱠᱚ ᱵᱮᱱᱟᱣ ᱟᱠᱟᱫᱼᱟ, ᱡᱟᱦᱟᱸ ᱨᱮᱫᱚ ᱥᱚᱢᱚᱜᱨᱚ ᱟᱹᱫᱤᱵᱟᱹᱥᱤ ᱥᱟᱢᱟᱡᱤᱠ ᱥᱚᱝᱜᱚᱴᱷᱚᱱ ᱢᱮᱥᱟ ᱠᱟᱛᱮ ᱯᱷᱮᱠ ᱮᱥᱴᱤ ᱪᱮᱛᱟᱱ ᱨᱮᱠᱚ ᱵᱤᱨᱳᱫᱷᱮᱫ ᱠᱟᱱᱟ, ᱟᱹᱫᱤᱵᱟᱹᱥᱤ ᱪᱮᱛᱟᱱ ᱨᱮ ᱡᱟᱦᱟᱸ ᱡᱟᱦᱟᱸ ᱡᱟᱭᱜᱟ ᱠᱚᱨᱮ ᱠᱚ ᱱᱟᱦᱟᱪᱟᱨ ᱦᱚᱪᱚᱜ ᱠᱟᱱᱟ, ᱱᱚᱣᱟ ᱠᱚ ᱪᱮᱛᱟᱱ ᱨᱮᱠᱚ ᱵᱤᱨᱳᱫᱷᱮᱫ ᱠᱟᱱᱟ᱾ ᱢᱮᱱᱠᱷᱟᱱ ᱟᱹᱫᱤᱵᱟᱹᱥᱤᱭᱟᱜ ᱡᱟᱦᱟᱸ ᱢᱳᱣᱞᱤᱠ ᱚᱫᱷᱤᱠᱟᱨ ᱠᱟᱱᱟ, ᱱᱚᱣᱟ ᱨᱮᱡ ᱦᱟᱛᱟᱣ ᱞᱟᱹᱜᱤᱫ ᱱᱩᱠᱩ ᱴᱷᱮᱡ ᱟᱣᱟᱡᱽ ᱵᱟᱹᱱᱩᱜᱼᱟ᱾ ᱟᱹᱫᱤᱵᱟᱹᱥᱤᱭᱟᱜ ᱚᱥᱛᱤᱛᱛᱚ ᱱᱤᱛ ᱪᱟᱵᱟᱜ ᱠᱟᱱᱟ᱾ ᱢᱟᱲᱟᱝ ᱵᱷᱤᱰᱤᱭᱳ ᱨᱤᱧ ᱞᱟᱹᱭ ᱠᱟᱫ ᱜᱮᱭᱟ, ᱫᱷᱚᱨᱚᱢᱮᱢ ᱟᱫ ᱞᱮᱠᱷᱟᱱ ᱟᱢ ᱦᱚᱸᱢ ᱟᱫᱚᱜᱼᱟ᱾ ᱜᱩᱨᱩ ᱜᱚᱢᱠᱮ ᱦᱚᱸᱭ ᱞᱟᱹᱭ ᱠᱟᱜᱼᱟ, ᱚᱞ ᱢᱮᱱᱟᱜ ᱛᱟᱢ, ᱨᱚᱲ ᱢᱮᱱᱟᱜ ᱛᱟᱢ, ᱫᱷᱚᱨᱚᱢ ᱢᱮᱱᱟᱜ ᱛᱟᱢ, ᱟᱢ ᱦᱚᱸ ᱢᱮᱱᱟᱢ᱾ ᱢᱮᱱᱠᱷᱟᱱ ᱚᱱᱟ U5 ᱨᱮ ᱟᱥᱮᱠᱟ ᱦᱚᱸ ᱢᱮᱱᱟᱭᱟ, ᱢᱚᱦᱚᱞ ᱦᱚᱸ ᱢᱮᱱᱟᱭᱟ, ᱠᱚᱞᱭᱟᱱ ᱥᱚᱢᱤᱛᱤ ᱦᱚᱸ ᱢᱮᱱᱟᱭᱟ, ᱨᱟᱭᱴᱟᱨᱥ ᱢᱮᱱᱟᱜ ᱠᱚᱣᱟ, ᱯᱷᱟᱭᱴᱟᱨᱥ ᱦᱚᱸ ᱢᱮᱱᱟᱜ ᱠᱚᱣᱟ᱾ ᱡᱚᱛᱚ ᱥᱟᱢᱟᱡᱤᱠ ᱥᱚᱝᱜᱚᱴᱷᱚᱱ ᱠᱚ ᱛᱟᱦᱮᱱ ᱛᱩᱞᱩᱡ ᱨᱮᱦᱚᱸ ᱛᱮᱦᱮᱧ ᱟᱹᱫᱤᱵᱟᱹᱥᱤᱭᱟᱜ ᱚᱥᱛᱤᱛᱛᱚ ᱵᱟᱧᱪᱟᱣ ᱨᱮᱱᱟᱜ ᱢᱩᱞ ᱮᱡᱮᱱᱰᱟ ᱠᱟᱱᱟ ᱡᱮ ᱫᱷᱚᱨᱚᱢ᱾ ᱫᱷᱚᱨᱚᱢ ᱵᱟᱭ ᱵᱟᱧᱪᱟᱣ ᱞᱮᱱᱠᱷᱟᱱ ᱟᱹᱫᱤᱵᱟᱹᱥᱤ ᱥᱚᱢᱟᱡᱽ ᱡᱟᱦᱟᱸ ᱠᱨᱟᱭᱴᱮᱨᱤᱭᱟ ᱵᱚ ᱞᱟᱹᱭᱮᱜᱼᱟ, ᱱᱚᱣᱟ ᱦᱚᱸ ᱵᱟᱭ ᱵᱟᱧᱪᱟᱜᱼᱟ᱾ ᱛᱚ ᱱᱚᱣᱟ ᱢᱩᱞ ᱮᱡᱮᱱᱰᱟ ᱱᱩᱠᱩ ᱴᱷᱮᱡ ᱵᱟᱹᱱᱩᱜᱼᱟ᱾ ᱟᱨ ᱚᱱᱟᱨᱮ ᱱᱚᱣᱟ ᱥᱟᱹᱨᱤ ᱥᱟᱨᱱᱟ ᱵᱤᱫᱤᱱ ᱦᱟᱺᱰᱤ ᱜᱚᱸᱰ ᱵᱷᱤᱞ ᱨᱮ ᱛᱚᱨᱠᱚ ᱵᱤᱛᱚᱨᱠᱚ ᱢᱮᱱᱟᱜ ᱠᱟᱨᱚᱱ ᱛᱮ ᱱᱩᱠᱩ ᱫᱚ ᱫᱷᱚᱨᱚᱢ ᱪᱮᱛᱟᱱ ᱨᱮ ᱡᱟᱦᱟᱸ ᱱᱟᱜ ᱟᱞᱳᱪᱚᱱᱟ, ᱟᱵᱚᱣᱟᱜ ᱫᱷᱚᱨᱚᱢ ᱢᱟᱱᱚᱛ ᱨᱮᱱᱟᱜ ᱠᱟᱛᱷᱟ ᱠᱚ ᱵᱟᱝ ᱠᱚ ᱥᱟᱢᱟᱝᱟ ᱥᱮ ᱮᱡᱮᱱᱰᱟ ᱨᱩᱯ ᱨᱮᱦᱚᱸ ᱵᱟᱠᱚ ᱫᱚᱦᱚ ᱠᱟᱜᱼᱟ᱾ ᱱᱩᱠᱩᱣᱟᱜ ᱢᱩᱞ ᱮᱡᱮᱱᱰᱟ ᱠᱟᱱᱟ ᱯᱷᱮᱠ ᱮᱥᱴᱤ ᱪᱮᱛᱟᱱ ᱨᱮ, ᱡᱟᱦᱟᱸ ᱨᱮᱫᱚ ᱱᱩᱠᱩ ᱱᱚᱣᱟ ᱯᱷᱮᱠ ᱮᱥᱴᱤ ᱨᱮᱦᱚᱸ ᱨᱤᱭᱮᱞ ᱥᱮ ᱵᱟᱥᱛᱚᱵ ᱨᱮ ᱱᱚᱣᱟ ᱪᱟᱵᱟᱜ ᱢᱟ, ᱱᱚᱝᱠᱟ ᱫᱚ ᱯᱟᱞᱮᱱ ᱵᱟᱠᱚ ᱠᱟᱹᱢᱤ ᱠᱟᱱᱟ᱾ ᱪᱮᱫᱟᱜ ᱥᱮ ᱱᱩᱠᱩ ᱛᱟᱨᱟ ᱛᱟᱨᱟ ᱨᱮ ᱥᱴᱮᱴ ᱥᱤᱮᱢ ᱥᱟᱞᱟᱜ ᱦᱚᱸᱠᱚ ᱧᱟᱯᱟᱢ ᱜᱮᱭᱟ, ᱢᱮᱱᱠᱷᱟᱱ ᱱᱩᱭ ᱥᱤᱮᱢ ᱧᱟᱯᱟᱢ ᱠᱟᱛᱮ ᱱᱩᱭ ᱴᱷᱮᱡ ᱫᱚ ᱠᱟᱛᱷᱟ ᱵᱟᱠᱚ ᱥᱟᱢᱟᱝᱟ ᱡᱮ ᱪᱮᱫᱟᱜ ᱟᱞᱮᱭᱟᱜ ᱨᱤᱡᱟᱨᱵᱷᱮᱥᱚᱱ ᱨᱮᱡᱚᱜ ᱠᱟᱱᱟ, ᱟᱞᱮᱭᱟᱜ ᱥᱚᱝᱨᱚᱠᱠᱷᱚᱱ ᱠᱚ ᱨᱮᱡ ᱮᱫ ᱞᱮᱭᱟ᱾ ᱱᱩᱠᱩ ᱫᱚ ᱚᱱᱞᱤ ᱯᱷᱚᱨ ᱰᱤᱮᱢ, ᱚᱠᱟᱨᱮ ᱠᱚᱞᱮᱡᱽ, ᱚᱠᱟᱨᱮ ᱵᱞᱚᱠ, ᱚᱠᱟ ᱠᱚᱨᱮ ᱪᱚ ᱱᱩᱠᱩ ᱡᱟᱣ ᱫᱤᱱ ᱞᱮᱠᱟ ᱜᱮᱠᱚ ᱰᱮᱯᱩᱴᱮᱥᱚᱱ ᱠᱚ ᱮᱢᱟ, ᱜᱷᱮᱨᱟᱣ ᱟᱠᱚ᱾ ᱛᱚ ᱵᱟᱥᱛᱚᱵ ᱨᱮ ᱡᱟᱦᱟᱸᱭ ᱯᱮᱥᱟᱨ ᱮᱢᱟᱭ ᱠᱷᱟᱡ, ᱡᱟᱦᱟᱸᱭ ᱪᱟᱯ ᱮᱢᱟᱭ ᱠᱷᱟᱱ, ᱯᱩᱨᱟᱹ ᱳᱭᱮᱥᱴ ᱵᱮᱝᱜᱚᱞ ᱨᱮᱜᱮ ᱯᱷᱮᱠ ᱮᱥᱴᱤ ᱵᱚᱱᱫᱚ ᱩᱛᱟᱹᱨᱚᱜᱼᱟ, ᱱᱚᱝᱠᱟᱱᱟᱜ ᱵᱟᱨᱛᱟ ᱦᱚᱸ ᱯᱟᱞᱮ ᱱᱤᱛ ᱦᱟᱹᱵᱤᱡ ᱵᱟᱠᱚ ᱨᱚᱲ ᱠᱟᱜᱼᱟ, ᱵᱟᱝ ᱠᱚ ᱨᱚᱲᱟ᱾ ᱪᱮᱫᱟᱜ ᱥᱮ ᱱᱩᱭ ᱳᱭᱮᱥᱴ ᱵᱮᱝᱜᱚᱞ ᱥᱤᱮᱢ ᱡᱩᱫᱤ ᱯᱮᱥᱟᱨ ᱠᱚ ᱮᱢ ᱠᱮᱭᱟ, ᱟᱨ ᱩᱱᱤ ᱥᱤᱮᱢᱟᱜ ᱪᱟᱲᱵᱚᱞ ᱨᱮᱜᱮ ᱱᱩᱠᱩ ᱠᱚ ᱛᱟᱦᱮᱱᱟ, ᱵᱚ ᱧᱮᱞ ᱠᱟᱫ ᱠᱚᱜᱮᱭᱟ, ᱱᱩᱠᱩ ᱱᱚᱱ ᱯᱚᱞᱤᱴᱤᱠᱮᱞ ᱠᱚ ᱞᱟᱹᱭᱟ ᱵᱟᱥᱛᱚᱵ ᱨᱮ, ᱢᱮᱱᱠᱷᱟᱱ ᱱᱩᱠᱩ ᱵᱷᱤᱛᱤᱨ ᱵᱷᱤᱛᱤᱨ ᱛᱮ ᱯᱩᱨᱟᱹ ᱯᱚᱞᱤᱴᱤᱠᱮᱞ ᱠᱚ ᱠᱟᱹᱢᱤ ᱠᱟᱱᱟ᱾ ᱮᱱᱛᱮ ᱨᱮᱦᱚᱸ ᱱᱩᱠᱩ ᱯᱷᱮᱠ ᱮᱥᱴᱤ ᱨᱮᱱᱟᱜ ᱠᱟᱛᱷᱟ ᱡᱮ ᱥᱤᱮᱢ ᱵᱚ ᱢᱮᱛᱟᱭᱟ, ᱡᱮ ᱥᱤᱮᱢ ᱢᱤᱫ ᱫᱷᱟᱣ ᱜᱷᱳᱥᱚᱱᱟ ᱞᱮᱠᱷᱟᱱ ᱜᱮ ᱯᱷᱮᱠ ᱮᱥᱴᱤ ᱪᱟᱵᱟ ᱩᱛᱟᱹᱨᱚᱜᱼᱟ᱾ ᱛᱚ ᱚᱱᱟ ᱥᱮᱫ ᱛᱮ ᱱᱩᱠᱩᱣᱟᱜ ᱯᱟᱞᱮᱱ ᱚᱱᱠᱟᱱᱟᱜ ᱠᱟᱹᱢᱤ ᱦᱚᱨᱟ ᱱᱤᱛ ᱦᱟᱹᱵᱤᱡ ᱵᱟᱭ ᱧᱮᱞ ᱟᱠᱟᱱᱟ᱾ ᱚᱱᱟᱛᱮ ᱟᱵᱚᱣᱟᱜ ᱟᱥ ᱥᱮ ᱟᱵᱚᱣᱟᱜ ᱯᱟᱹᱛᱭᱟᱹᱣ ᱢᱮᱱᱟᱜᱼᱟ ᱡᱮ ᱱᱩᱠᱩ ᱡᱟᱦᱟᱸᱭ ᱟᱹᱭᱩᱨᱤᱭᱟᱹ ᱥᱚᱢᱟᱡᱽ ᱵᱟᱧᱪᱟᱣ ᱥᱮ ᱥᱚᱢᱟᱡᱽ ᱞᱟᱦᱟᱱᱛᱤ ᱞᱟᱹᱜᱤᱫ ᱞᱮᱠᱟ ᱵᱚ ᱢᱚᱱᱮᱭᱮᱫ ᱠᱚᱣᱟ, ᱱᱩᱠᱩ ᱫᱚ ᱯᱟᱞᱮᱱ ᱟᱵᱚ ᱥᱚᱢᱟᱡᱽ ᱨᱮᱱ ᱦᱚᱲ ᱠᱚ ᱫᱷᱳᱠᱟ ᱠᱚ ᱮᱢᱟ ᱵᱚᱱ ᱠᱟᱱᱟ, ᱵᱚᱠᱟ ᱵᱟᱸᱫᱚᱨ ᱠᱚ ᱵᱮᱱᱟᱣᱮᱫ ᱵᱚᱱᱟ᱾ ᱫᱚᱥᱟᱨ ᱟᱨ ᱢᱤᱫᱴᱤᱡ ᱟᱹᱭᱩᱨᱤᱭᱟᱹ ᱟᱵᱚ ᱧᱮᱞᱟᱢᱟ, ᱡᱟᱦᱟᱸᱭ ᱫᱚ ᱵᱚᱨᱛᱚᱢᱟᱱ ᱫᱤᱥᱚᱢ ᱯᱟᱨᱜᱟᱱᱟ ᱨᱚᱵᱤᱱ ᱴᱩᱰᱩ ᱜᱚᱢᱠᱮ᱾ ᱛᱚ ᱱᱩᱭ ᱜᱚᱢᱠᱮ ᱵᱚ ᱵᱟᱲᱟᱭ ᱜᱮᱭᱟ, ᱱᱤᱛ ᱫᱚ ᱱᱩᱭ ᱜᱚᱢᱠᱮ ᱯᱩᱨᱟᱹ ᱨᱟᱡᱽᱱᱤᱛᱤᱠ ᱮ ᱥᱟᱯᱳᱨᱴᱚᱜᱼᱟᱭ᱾ ᱟᱨ ᱵᱚᱨᱛᱚᱢᱟᱱ ᱨᱟᱡᱽᱱᱤᱛᱤᱠ ᱨᱮ ᱱᱤᱛᱚᱜ ᱥᱟᱥᱚᱠ ᱫᱚᱞ ᱨᱮ ᱢᱤᱫᱴᱟᱝ ᱟᱹᱫᱤᱵᱟᱹᱥᱤ ᱢᱳᱨᱪᱟ ᱨᱮᱱ ᱯᱨᱮᱥᱤᱰᱮᱱᱴ ᱥᱮ ᱪᱤᱞᱤ ᱠᱟᱱᱟᱭ, ᱢᱤᱫᱴᱟᱝ ᱥᱚᱠᱨᱤᱭᱚ ᱠᱚᱨᱢᱤ ᱠᱟᱱ ᱜᱮᱭᱟᱭ᱾ ᱛᱚ ᱱᱩᱭ ᱜᱚᱢᱠᱮ ᱦᱚᱸ ᱢᱟᱲᱟᱝ ᱫᱚᱭ ᱞᱟᱹᱭᱮᱫ ᱛᱟᱦᱮᱱᱟ ᱥᱚᱢᱟᱡᱽ ᱨᱮ ᱵᱟᱵᱚ ᱨᱟᱡᱽᱱᱤᱛᱤᱭᱟ, ᱢᱮᱱᱠᱷᱟᱱ ᱱᱤᱛᱚᱜ ᱵᱟᱲᱟᱭ ᱠᱮᱜᱼᱟᱭ ᱡᱮ ᱥᱚᱢᱟᱡᱽ ᱨᱮ ᱨᱟᱡᱽᱱᱤᱛᱤ ᱡᱚᱨᱩᱨ ᱠᱟᱱᱟ᱾ ᱨᱟᱡᱽᱱᱤᱛᱤ ᱜᱮ ᱢᱩᱪᱟᱹᱫ ᱯᱷᱚᱭᱥᱞᱟᱭ ᱮᱢᱟ᱾ ᱡᱩᱫᱤ ᱚᱫᱷᱤᱠᱟᱨ ᱧᱟᱢ ᱥᱟᱱᱟᱭᱮᱫ ᱢᱮᱭᱟ, ᱮᱸᱰᱮᱠᱷᱟᱱ ᱨᱟᱡᱽᱱᱤᱛᱤ ᱠᱚᱨᱟᱣ ᱢᱮ᱾ ᱢᱮᱱᱫᱚ ᱦᱚᱲ ᱡᱩᱢᱤᱫ ᱟᱨ ᱵᱷᱳᱴ ᱡᱩᱢᱤᱫ ᱛᱮᱜᱮ ᱚᱫᱷᱤᱠᱟᱨ ᱧᱟᱢᱚᱜᱼᱟ᱾ ᱛᱚ ᱱᱩᱭ ᱜᱚᱢᱠᱮ ᱱᱩᱱᱟᱹᱜ ᱮ ᱨᱟᱡᱽᱱᱤᱛᱤ ᱵᱩᱡᱷᱟᱹᱣ ᱠᱮᱫᱟ, ᱱᱩᱱᱟᱹᱜ ᱮ ᱵᱟᱰᱟᱭ ᱠᱮᱜᱼᱟ, ᱟᱫᱚ ᱱᱚᱣᱟ ᱛᱮ ᱪᱮᱫ ᱵᱩᱡᱷᱟᱹᱜ ᱠᱟᱱᱟ? ᱵᱟᱝ ᱫᱚ ᱥᱚᱢᱟᱡᱽ ᱞᱟᱹᱜᱤᱫ ᱨᱟᱡᱽᱱᱤᱛᱤᱭᱮᱫ ᱥᱮ ᱟᱡ ᱞᱟᱹᱜᱤᱫ ᱮ ᱨᱟᱡᱽᱱᱤᱛᱤᱭᱮᱫ, ᱚᱱᱟ ᱟᱯᱮ ᱫᱤᱥᱚᱢ ᱦᱚᱲ ᱯᱮ ᱯᱩᱨᱟᱹ ᱯᱮ ᱴᱷᱟᱹᱣᱠᱟᱹ ᱫᱟᱲᱮᱭᱟᱜᱼᱟ᱾ ᱫᱮᱞᱟᱝ ᱱᱩᱭᱟᱜ ᱠᱟᱛᱷᱟ ᱜᱮ ᱢᱟᱲᱟᱝ ᱵᱚ ᱟᱸᱡᱚᱢ ᱞᱮᱛᱟᱭ ᱜᱮ᱾ আদিবাসী ছিলেন একটা সময়, কে বলেছে না? আমাদের আজও সংস্কৃতিতে, কুড়মি সংস্কৃতিতে বিশেষ করে ছোট ভাই বড় ভাইয়ের কাহিনী আছে, আপনারা জানেন, আমিও জানি। আদিবাসী ছিলেন একটা সময়, কে বলেছে না? আমাদের আজও সংস্কৃতিতে, কুড়মি সংস্কৃতিতে বিশেষ করে ছোট ভাই বড় ভাইয়ের কাহিনী আছে, আপনারা জানেন, আমিও জানি। ᱛᱚ ᱱᱩᱭ ᱨᱚᱵᱤᱱ ᱴᱩᱰᱩ ᱜᱚᱢᱠᱮᱭᱟᱜ ᱠᱟᱛᱷᱟ ᱯᱮ ᱟᱸᱡᱚᱢ ᱠᱮᱜᱼᱟ, ᱡᱮ ᱟᱡ ᱮ ᱞᱟᱹᱭ ᱠᱮᱜᱼᱟᱭ ᱡᱮ ᱚᱠᱚᱭ ᱢᱮᱱᱮᱫ ᱛᱟᱦᱮᱱᱟᱭ ᱡᱮ ᱠᱩᱲᱢᱤ ᱟᱹᱫᱤᱵᱟᱹᱥᱤ ᱵᱟᱝ ᱠᱟᱱᱟ ᱠᱚ? ᱠᱩᱲᱢᱤ ᱢᱤᱫ ᱥᱚᱢᱚᱭ ᱟᱹᱫᱤᱵᱟᱹᱥᱤ ᱠᱚ ᱛᱟᱦᱮᱸ ᱠᱟᱱᱟ᱾ কে বলল কুড়মি আদিবাসী নয়? এককালীন কুড়মি আদিবাসী ছিল। ᱛᱚ ᱱᱚᱝᱠᱟᱱ ᱠᱟᱛᱷᱟ ᱱᱩᱭ ᱨᱚᱵᱤ ᱴᱩᱰᱩ ᱜᱚᱢᱠᱮᱭ ᱞᱟᱹᱭᱮᱜᱼᱟ᱾ ᱛᱚ ᱱᱚᱣᱟᱛᱮ ᱟᱯᱮ ᱢᱟᱥᱮ ᱵᱩᱡᱷᱟᱹᱣ ᱯᱮ, ᱫᱤᱥᱚᱢ ᱦᱚᱲ ᱠᱚ, ᱡᱟᱦᱟᱸᱭ ᱫᱚ ᱱᱩᱭ ᱫᱤᱥᱚᱢ ᱯᱟᱨᱜᱟᱱᱟ ᱨᱚᱵᱤᱱ ᱴᱩᱰᱩ ᱵᱚ ᱯᱟᱸᱡᱟ ᱟᱠᱟᱫᱮᱭᱟ, ᱟᱯᱮ ᱢᱟᱥᱮ ᱵᱤᱪᱟᱹᱨᱚᱜ ᱛᱟᱵᱚᱱ ᱯᱮ᱾ ᱡᱟᱦᱟᱸᱭ ᱠᱚᱫᱚ ᱱᱤᱛᱚᱜ ᱟᱵᱚᱣᱟᱜ ᱡᱟᱹᱛᱤ ᱡᱩᱲᱩ ᱨᱮᱡ ᱥᱟᱱᱟᱭᱮᱫ ᱠᱚᱣᱟ, ᱟᱨ ᱱᱩᱭ ᱨᱟᱡᱽᱱᱤᱛᱤ ᱠᱟᱨᱚᱱ ᱛᱮ ᱩᱱᱠᱩ ᱯᱩᱨᱟᱹ ᱵᱷᱤᱛᱤᱨ ᱛᱮᱭ ᱥᱟᱯᱳᱨᱴᱮᱫ ᱠᱚᱣᱟ᱾ ᱳᱯᱮᱱᱞᱤ ᱱᱩᱠᱩᱣᱟᱜ ᱥᱚᱵᱷᱟ ᱨᱮ ᱟᱡ ᱮ ᱨᱚᱲ ᱠᱟᱱᱟ᱾ ᱚᱱᱟᱛᱮ ᱟᱵᱚ ᱱᱤᱛ ᱦᱟᱹᱵᱤᱡ ᱵᱚ ᱧᱮᱞ ᱠᱟᱜᱼᱟ ᱡᱮ ᱨᱚᱵᱤᱱ ᱴᱩᱰᱩ ᱫᱤᱥᱚᱢ ᱯᱟᱨᱜᱟᱱᱟ ᱠᱩᱲᱢᱤ ᱟᱹᱫᱤᱵᱟᱹᱥᱤ ᱠᱟᱱᱟ ᱠᱚ, ᱠᱩᱲᱢᱤ ᱟᱹᱫᱤᱵᱟᱹᱥᱤ ᱞᱟᱹᱜᱤᱫ ᱠᱚ ᱟᱱᱫᱳᱞᱚᱱᱮᱜᱼᱟ, ᱟᱨ ᱱᱚᱣᱟ ᱥᱴᱮᱴ ᱨᱮᱱ ᱥᱚᱨᱠᱟᱨ, ᱥᱴᱮᱴ ᱥᱚᱨᱠᱟᱨ ᱠᱩᱲᱢᱤ ᱢᱟᱦᱟᱛᱚ ᱠᱚ ᱟᱹᱫᱤᱵᱟᱹᱥᱤ ᱵᱮᱱᱟᱜ ᱞᱟᱹᱜᱤᱫ ᱟᱥᱥᱟᱥ ᱮ ᱮᱢ ᱟᱠᱟᱫ ᱠᱚᱣᱟ᱾ ᱩᱱᱤ ᱪᱮᱛᱟᱱ ᱨᱮ ᱱᱩᱭᱟᱜ ᱵᱤᱨᱳᱫᱷ ᱥᱮ ᱱᱩᱭᱟᱜ ᱥᱯᱤᱪ ᱵᱚ ᱧᱮᱞ ᱟᱠᱟᱫᱼᱟ? ᱵᱟᱝ ᱵᱚ ᱧᱮᱞ ᱟᱠᱟᱫᱼᱟ ᱥᱮ, ᱟᱨ ᱵᱟᱝ ᱵᱚᱱ ᱧᱮᱞᱟ᱾ ᱠᱟᱨᱚᱱ ᱱᱩᱭ ᱫᱚ ᱥᱚᱢᱟᱡᱽ ᱞᱟᱹᱜᱤᱫ ᱫᱚ ᱵᱟᱭ ᱨᱟᱡᱽᱱᱤᱛᱤᱭᱮᱫᱟ, ᱱᱩᱭ ᱫᱚ ᱵᱮᱠᱛᱤᱜᱚᱛᱚ ᱞᱟᱹᱜᱤᱫ ᱮ ᱨᱟᱡᱽᱱᱤᱛᱤᱭᱮᱫᱟ᱾ ᱡᱮ ᱦᱟᱥᱟ ᱞᱟᱹᱜᱤᱫ ᱤᱧ ᱨᱟᱡᱽᱱᱤᱛᱤᱭᱟ, ᱫᱷᱚᱨᱚᱢ ᱞᱟᱹᱜᱤᱫ ᱤᱧ ᱨᱟᱡᱽᱱᱤᱛᱤᱭᱟ, ᱵᱷᱟᱥᱟ ᱞᱟᱹᱜᱤᱫ ᱤᱧ ᱨᱟᱡᱽᱱᱤᱛᱤᱭᱟ, ᱱᱚᱣᱟ ᱩᱭᱦᱟᱹᱨ ᱫᱚ ᱟᱡ ᱴᱷᱮᱡ ᱵᱟᱹᱱᱩᱜᱼᱟ, ᱱᱚᱣᱟ ᱵᱤᱪᱟᱹᱨ ᱫᱚ ᱟᱡ ᱴᱷᱮᱡ ᱵᱟᱹᱱᱩᱜᱼᱟ᱾ ᱟᱭᱟᱜ ᱫᱚ ᱵᱮᱠᱛᱤᱜᱚᱛᱚ, ᱵᱮᱠᱛᱤ ᱥᱟᱨᱛᱷᱚ ᱨᱟᱡᱽᱱᱤᱛᱤ ᱠᱟᱨᱚᱱᱮᱜᱼᱟ᱾ ᱛᱮᱦᱮᱧ ᱫᱷᱚᱨᱚᱢ ᱞᱟᱹᱜᱤᱫ ᱨᱟᱡᱽᱱᱤᱛᱤ ᱞᱮᱠᱷᱟᱱ ᱟᱡ ᱱᱩᱭ ᱳᱭᱮᱥᱴ ᱵᱮᱝᱜᱚᱞ CM ᱮ ᱢᱮᱛᱟᱭ ᱠᱮᱭᱟ, ᱟᱢ ᱥᱟᱹᱨᱤ ᱟᱨ ᱥᱟᱨᱱᱟ ᱢᱟ ᱵᱤᱫᱷᱟᱱ ᱥᱚᱵᱷᱟ ᱨᱮ ᱵᱤᱞ ᱯᱟᱥ ᱠᱟᱛᱮ ᱠᱮᱱᱫᱨᱚ ᱥᱚᱨᱠᱟᱨ ᱴᱷᱮᱱ ᱵᱷᱮᱡᱟ ᱠᱮᱜᱼᱟ, ᱢᱮᱱᱠᱷᱟᱱ ᱠᱮᱱᱫᱨᱚ ᱥᱚᱨᱠᱟᱨ ᱱᱤᱛ ᱦᱟᱹᱵᱤᱡ ᱱᱚᱣᱟ ᱪᱮᱛᱟᱱ ᱨᱮ ᱵᱟᱭ ᱵᱤᱪᱟᱹᱨ ᱞᱮᱜᱼᱟ᱾ ᱛᱚ ᱱᱚᱣᱟ ᱚᱠᱟ ᱞᱮᱠᱟᱨᱮ ᱠᱮᱱᱫᱨᱚ ᱥᱚᱨᱠᱟᱨᱮ ᱵᱤᱪᱟᱹᱨᱟᱭ? ᱱᱚᱣᱟ ᱞᱟᱹᱜᱤᱫ ᱟᱢ CM ᱯᱟᱥᱴᱟ ᱥᱮᱫ ᱠᱷᱚᱱᱟᱜ ᱟᱢᱟᱜ ᱩᱭᱦᱟᱹᱨ ᱥᱮ ᱟᱢᱟᱜ ᱠᱨᱤᱭᱟᱠᱚᱞᱟᱯ ᱦᱚᱸ ᱧᱮᱞ ᱧᱟᱢᱚᱜ ᱢᱟ᱾ CM ᱯᱟᱥᱴᱟ ᱥᱮᱫ ᱠᱷᱚᱱᱟᱜ PM ᱪᱮᱛᱟᱱ ᱨᱮᱦᱚᱸ ᱢᱤᱫᱴᱟᱝ ᱯᱨᱮᱥᱟᱨ ᱠᱨᱤᱭᱮᱴᱚᱜ ᱢᱟ ᱡᱮ ᱟᱹᱫᱤᱵᱟᱹᱥᱤ ᱠᱚ ᱞᱟᱹᱜᱤᱫ ᱵᱷᱮᱜᱟᱨ ᱛᱮ ᱠᱚᱞᱚᱢ ᱠᱳᱰ ᱮᱢᱟ ᱠᱚᱢ᱾ ᱪᱮᱫᱟᱜ ᱥᱮ ᱤᱧ ᱵᱤᱫᱷᱟᱱ ᱥᱚᱵᱷᱟ ᱠᱷᱚᱱᱟᱜ ᱵᱤᱞ ᱯᱟᱥ ᱠᱟᱛᱮ ᱤᱧ ᱵᱷᱮᱡᱟᱣᱟᱫ ᱢᱮᱭᱟ, ᱟᱢ ᱚᱱᱟ ᱡᱟᱸᱪ ᱯᱟᱨᱛᱟᱞ ᱠᱟᱛᱮ ᱟᱹᱫᱤᱵᱟᱹᱥᱤ ᱪᱮᱛᱟᱱ ᱨᱮ ᱯᱷᱟᱭᱥᱟᱞᱟ ᱮᱢᱟ ᱠᱚᱢ, ᱥᱮ ᱵᱷᱮᱜᱟᱨ ᱛᱮ ᱠᱚᱞᱚᱢ ᱠᱳᱰ ᱠᱚ ᱧᱟᱢᱟ ᱥᱮ ᱵᱟᱠᱚ ᱧᱟᱢᱟ᱾ ᱛᱚ ᱱᱤᱱᱟᱹᱜ ᱦᱚᱸ ᱯᱟᱞᱮᱱ ᱱᱤᱛ ᱦᱟᱹᱵᱤᱡ ᱵᱟᱭ ᱢᱮᱱ ᱟᱠᱟᱫᱮᱭᱟ᱾ ᱵᱟᱝᱠᱷᱟᱱ ᱥᱳᱥᱟᱞ ᱢᱤᱰᱤᱭᱟ ᱛᱟᱞᱟᱛᱮ, ᱯᱮᱯᱟᱨ ᱯᱚᱛᱨᱤᱠᱟ ᱛᱟᱞᱟᱛᱮ ᱟᱵᱚ ᱵᱚ ᱧᱮᱞ ᱧᱟᱢ ᱠᱮᱭᱟ᱾ ᱱᱩᱭ CM ᱫᱚᱭ ᱵᱤᱫᱷᱟᱱ ᱥᱚᱵᱷᱟ ᱠᱷᱚᱱᱟᱜ ᱵᱤᱞ ᱮ ᱯᱟᱥ ᱜᱤᱰᱤ ᱠᱮᱫᱟᱭ, ᱟᱹᱰᱤ ᱢᱟᱨᱟᱝ ᱢᱚᱦᱚᱛ ᱟᱹᱫᱤᱵᱟᱹᱥᱤ ᱠᱚ ᱞᱟᱹᱜᱤᱫ ᱮ ᱠᱟᱹᱢᱤ ᱠᱮᱫ ᱞᱮᱠᱟᱭ ᱟᱹᱭᱠᱟᱹᱣ ᱠᱮᱜᱼᱟ ᱟᱨ ᱟᱹᱭᱠᱟᱹᱣᱮᱜᱼᱟᱭ᱾ ᱠᱟᱨᱚᱱ ᱚᱱᱟ ᱵᱤᱫᱷᱟᱱ ᱥᱚᱵᱷᱟ ᱨᱮ ᱵᱤᱞ ᱯᱟᱥ ᱠᱟᱛᱮᱫ ᱜᱮ ᱟᱹᱰᱤᱜᱟᱱ ᱥᱟᱢᱟᱡᱤᱠ ᱥᱚᱝᱜᱚᱴᱷᱚᱱ ᱟᱹᱭᱩᱨᱤᱭᱟᱹ ᱠᱚ ᱰᱷᱟᱠ ᱞᱮᱠᱟ ᱵᱚ ᱯᱷᱩᱞᱟᱹᱣ ᱮᱱᱟ᱾ ᱟᱹᱰᱤ ᱨᱟᱹᱥᱠᱟᱹ ᱵᱚᱱ ᱟᱴᱠᱟᱨ ᱠᱮᱜᱼᱟ ᱡᱮ ᱳᱭᱮᱥᱴ ᱵᱮᱝᱜᱚᱞ CM ᱫᱚ ᱟᱹᱫᱤᱵᱟᱹᱥᱤ ᱥᱟᱞᱟᱜ ᱢᱮᱱᱟᱭᱟ, ᱟᱹᱫᱤᱵᱟᱹᱥᱤ ᱯᱟᱥᱮ ᱨᱮ ᱢᱮᱱᱟᱭᱟ, ᱟᱹᱫᱤᱵᱟᱹᱥᱤᱭᱟᱜ ᱨᱮᱸᱜᱮᱡ ᱮ ᱵᱩᱡᱷᱟᱹᱣᱟ᱾ ᱢᱮᱱᱠᱷᱟᱱ ᱵᱟᱥᱛᱚᱵ ᱨᱮ ᱳᱭᱮᱥᱴ ᱵᱮᱝᱜᱚᱞ CM ᱟᱹᱫᱤᱵᱟᱹᱥᱤᱭᱟᱜ ᱨᱮᱸᱜᱮᱡ ᱮ ᱵᱩᱡᱷᱟᱹᱣᱟ? ᱢᱟᱥᱮ, ᱛᱤᱦᱤᱧ ᱯᱷᱮᱠ ST ᱟᱵᱚ ᱳᱭᱮᱥᱴ ᱵᱮᱝᱜᱚᱞ ᱨᱮ ᱱᱩᱱᱟᱹᱜ ᱜᱮ ᱨᱤᱡᱟᱨᱵᱷᱮᱥᱚᱱ ᱠᱚ ᱨᱮᱡ ᱮᱫ ᱵᱚᱱᱟ᱾ ᱛᱤᱦᱤᱧ ᱫᱷᱚᱨᱚᱢ ᱨᱮᱱᱟᱜ ᱵᱤᱞ ᱯᱟᱥ ᱠᱟᱛᱮ ᱨᱮᱦᱚᱸ ᱱᱤᱛ ᱦᱟᱹᱵᱤᱡ ᱟᱡ ᱦᱚᱸ ᱪᱩᱯ ᱨᱮ ᱢᱮᱱᱟᱭᱟ᱾ ᱠᱮᱱᱫᱨᱚ ᱥᱚᱨᱠᱟᱨ ᱢᱟ ᱪᱩᱯ ᱜᱮᱭᱟᱭ, ᱟᱡ ᱦᱚᱸ ᱪᱩᱯ ᱢᱮᱱᱟᱭᱟ᱾ ᱟᱡ ᱦᱚᱸᱛᱚ ᱠᱷᱚᱡᱽ ᱯᱟᱲᱛᱟᱞ ᱫᱚᱨᱠᱟᱨ ᱠᱟᱱᱟ, ᱟᱡ ᱦᱚᱸᱛᱚ ᱯᱨᱮᱥᱟᱨ ᱠᱨᱤᱭᱮᱴ ᱫᱚᱨᱠᱟᱨ ᱠᱟᱱᱟ, ᱢᱮᱱᱠᱷᱟᱱ ᱱᱤᱛ ᱦᱟᱹᱵᱤᱡ ᱵᱟᱭ ᱠᱟᱹᱢᱤ ᱞᱮᱜᱼᱟ᱾ ᱟᱵᱚ ᱳᱭᱮᱥᱴ ᱵᱮᱝᱜᱚᱞ ᱨᱮ KG ᱠᱷᱚᱱᱟᱜ PG 2, KG ᱠᱷᱚᱱᱟᱜ PG ᱦᱟᱹᱵᱤᱡ ᱥᱟᱱᱛᱟᱞᱤ ᱛᱮ ᱚᱞ ᱯᱟᱲᱦᱟᱣ ᱵᱚ ᱠᱷᱚᱡᱮᱫ ᱠᱟᱱᱟ, ᱢᱮᱱᱠᱷᱟᱱ ᱱᱩᱭ ᱳᱭᱮᱥᱴ ᱵᱮᱝᱜᱚᱞ CM ᱱᱤᱛ ᱦᱟᱹᱵᱤᱡ ᱳᱭᱮᱥᱴ ᱵᱮᱝᱜᱚᱞ ᱨᱮ ᱫᱤᱛᱤᱭᱚ ᱨᱟᱡᱽᱵᱷᱟᱥᱟ ᱨᱮᱱᱟᱜ ᱢᱚᱨᱡᱟᱫᱟ ᱵᱟᱭ ᱮᱢᱟᱫᱟ ᱥᱟᱱᱛᱟᱞᱤ ᱯᱟᱹᱨᱥᱤ, ᱟᱨ ᱥᱟᱱᱛᱟᱞᱤ ᱥᱤᱠᱠᱷᱟ ᱵᱳᱨᱰ ᱦᱚᱸ ᱵᱟᱭ ᱵᱮᱱᱟᱣ ᱞᱮᱜᱼᱟ᱾ ᱛᱚ ᱱᱚᱣᱟ ᱛᱮ ᱪᱮᱫ ᱵᱩᱡᱩᱜᱼᱟ? ᱥᱟᱱᱛᱟᱞᱤ ᱥᱤᱠᱠᱷᱟ ᱵᱳᱨᱰ ᱮ ᱵᱮᱱᱟᱣᱟᱭ, ᱛᱚᱵᱮ ᱛᱚ ᱚᱱᱟ ᱞᱟᱹᱜᱤᱫ ᱵᱟᱡᱮᱴ ᱯᱟᱥᱚᱜᱼᱟ᱾ ᱢᱮᱱᱠᱷᱟᱱ ᱟᱵᱚ ᱠᱚ ᱛᱟᱞᱟᱨᱮ ᱮᱲᱮ ᱮᱯᱲᱮ ᱜᱮ ᱯᱨᱟᱭᱢᱟᱨᱤ ᱨᱮ, ᱚᱠᱟ ᱫᱚ ᱦᱟᱭ ᱥᱠᱩᱞ ᱨᱮ, ᱚᱠᱟ ᱫᱚ ᱠᱚᱞᱮᱡᱽ ᱨᱮ ᱮᱰᱤᱥᱚᱱᱟᱞ ᱞᱮᱠᱟ ᱟᱵᱚᱣᱟᱜ ᱥᱟᱱᱛᱟᱞᱤ ᱥᱤᱠᱠᱷᱟᱭ ᱪᱟᱹᱞᱩ ᱜᱚᱫ ᱟᱠᱟᱫᱟ᱾ ᱟᱨ ᱱᱚᱣᱟ ᱛᱮᱜᱮ ᱥᱟᱸᱜᱮ ᱟᱹᱭᱩᱨᱤᱭᱟᱹ ᱰᱷᱟᱠ ᱞᱮᱠᱟ ᱵᱚ ᱯᱷᱩᱞᱟᱹᱣ ᱟᱠᱟᱱᱟ᱾ ᱛᱚ ᱢᱟ ᱮᱸᱰᱮᱠᱷᱟᱱ ᱜᱟᱛᱮ ᱠᱚ, ᱟᱯᱮ ᱜᱮ ᱵᱤᱪᱟᱹᱨ ᱯᱮ᱾ ᱛᱤᱦᱤᱧ ᱡᱟᱦᱟᱸᱭ ᱥᱟᱢᱟᱡᱤᱠ ᱥᱚᱝᱜᱚᱴᱷᱚᱱ ᱟᱹᱭᱩᱨᱤᱭᱟᱹ ᱠᱚ ᱛᱤᱦᱤᱧ ᱵᱚ ᱯᱟᱸᱡᱟ ᱟᱠᱟᱫ ᱠᱚᱣᱟ, ᱥᱟᱹᱨᱤ ᱛᱮᱜᱮ ᱠᱤ ᱱᱩᱠᱩ ᱟᱵᱚ ᱟᱹᱫᱤᱵᱟᱹᱥᱤ ᱥᱚᱢᱟᱡᱽ ᱰᱩᱵᱩᱡᱚᱜ ᱠᱟᱱ, ᱟᱹᱫᱤᱵᱟᱹᱥᱤ ᱥᱚᱢᱟᱡᱽ ᱛᱟᱭᱚᱢᱚᱜ ᱠᱟᱱ, ᱱᱩᱠᱩ ᱠᱚ ᱵᱟᱧᱪᱟᱣ ᱫᱟᱲᱮᱭᱟᱜᱼᱟ? ᱱᱩᱠᱩ ᱠᱚ ᱵᱟᱧᱪᱟᱣ ᱫᱟᱲᱮᱭᱟᱵᱚᱱᱟ? ᱥᱮ ᱛᱟᱹᱦᱩ ᱠᱮ ᱛᱟᱹᱦᱩ ᱚᱱᱟ ᱜᱟᱰᱟ ᱨᱮᱜᱮ, ᱚᱱᱟ ᱰᱚᱰᱷᱟᱜ ᱨᱮᱜᱮ ᱟᱵᱚ ᱟᱹᱫᱤᱵᱟᱹᱥᱤ ᱥᱚᱢᱟᱡᱽ ᱠᱚ ᱰᱷᱟᱠᱟ ᱠᱷᱟᱹᱲ ᱠᱟᱜᱼᱟ? ᱱᱚᱣᱟ ᱵᱤᱪᱟᱹᱨ ᱨᱮᱱᱟᱜ ᱟᱸᱜᱤᱵᱷᱟᱨ ᱫᱚ ᱛᱟᱦᱮᱱ ᱠᱟᱱᱟ ᱥᱟᱱᱟᱢ ᱫᱤᱥᱚᱢ ᱦᱚᱲ ᱴᱷᱮᱱ᱾ ᱟᱨ ᱱᱚᱣᱟ ᱵᱷᱤᱰᱤᱭᱳ ᱡᱩᱫᱤ ᱱᱟᱥᱮ ᱦᱚᱸ ᱟᱯᱮ ᱴᱷᱮᱡ ᱵᱮᱥ ᱯᱮ ᱟᱹᱭᱠᱟᱹᱣᱮᱜᱼᱟ, ᱮᱸᱰᱮᱠᱷᱟᱱ ᱞᱟᱭᱤᱠ ᱯᱮ, ᱠᱚᱢᱮᱱᱴ ᱯᱮ ᱟᱨ ᱥᱮᱭᱟᱨ ᱯᱮ᱾ ᱛᱟᱠᱤ ᱱᱚᱣᱟ ᱠᱟᱛᱷᱟ ᱫᱤᱥᱚᱢ ᱨᱮᱱ ᱦᱚᱲ ᱠᱚ ᱟᱨ ᱥᱟᱢᱟᱡᱤᱠ ᱥᱚᱝᱜᱚᱴᱷᱚᱱ ᱟᱹᱭᱩᱨᱤᱭᱟᱹ ᱠᱚ ᱧᱮᱞ ᱫᱟᱲᱮᱭᱟᱜ ᱢᱟ ᱡᱮ ᱟᱠᱚᱣᱟᱜ ᱱᱚᱣᱟ ᱵᱷᱟᱶᱛᱟᱵᱟᱡᱤ ᱠᱟᱹᱢᱤ ᱥᱚᱢᱟᱡᱽ ᱨᱮᱱ ᱦᱚᱲ ᱠᱚ ᱟᱹᱭᱠᱟᱹᱣ ᱫᱟᱲᱮᱭᱟᱜ ᱠᱟᱱᱟ ᱠᱚ, ᱵᱩᱡᱷᱟᱹᱣ ᱫᱟᱲᱮᱭᱟᱜ ᱠᱟᱱᱟ ᱠᱚ᱾ ᱛᱚᱵᱮ ᱮᱱᱟᱝ ᱜᱮ ᱯᱟᱞᱮᱱ ᱦᱩᱭ ᱫᱟᱲᱮᱭᱟᱜᱼᱟ ᱟᱵᱚᱨᱮᱱ ᱥᱟᱢᱟᱡᱤᱠ ᱥᱚᱝᱜᱚᱴᱷᱚᱱ ᱟᱹᱭᱩᱨᱤᱭᱟᱹ ᱠᱚ ᱥᱚᱡᱷᱮ ᱰᱟᱦᱟᱨ ᱛᱮᱠᱚ ᱛᱟᱲᱟᱢᱟ, ᱥᱚᱢᱟᱡᱽ ᱵᱟᱝ ᱠᱚ ᱵᱷᱟᱶᱛᱟᱣᱮᱡᱟ᱾ ᱱᱤᱱᱟᱹᱜ ᱜᱮ ᱫᱤᱥᱚᱢ ᱦᱚᱲ ᱴᱷᱮᱱ ᱱᱮᱦᱚᱨ ᱛᱟᱦᱮᱱ ᱠᱟᱱᱟ᱾ ᱢᱟ ᱥᱟᱱᱟᱢ ᱠᱚ ᱫᱚᱦᱲᱟ ᱛᱮ ᱡᱚᱦᱟᱨ᱾